ᱥᱟᱹᱜᱩᱱ ᱡᱚᱦᱟᱨ ᱥᱟᱱᱟᱢ ᱠᱚ᱾ ᱛᱮᱦᱮᱧᱟᱜ ᱯᱷᱮᱥᱵᱩᱠ, ᱤᱭᱩᱴᱤᱭᱩᱵ ᱪᱮ ᱵᱟᱝ ᱥᱳᱥᱟᱞ ᱢᱤᱰᱤᱭᱟ ᱯᱞᱮᱴᱯᱷᱚᱨᱢ ᱨᱮ ᱡᱟᱦᱟᱸᱭ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱥᱟᱱᱟᱢ ᱠᱚ ᱥᱟᱹᱜᱩᱱ ᱫᱟᱨᱟᱢ ᱱᱚᱣᱟ ᱵᱷᱤᱰᱤᱭᱳ ᱨᱮ᱾ ᱟᱨ ᱛᱮᱦᱮᱧ ᱟᱵᱚ ᱵᱚᱱ ᱜᱟᱞᱚᱪᱟ ᱯᱚᱞᱤᱴᱤᱠᱟᱞ ᱨᱮᱱ ᱡᱟᱦᱟᱸ ᱯᱚᱫᱟᱱ ᱦᱚᱲ ᱠᱚ ᱢᱮᱱᱟᱜ ᱠᱚᱣᱟ, ᱱᱩᱠᱩᱣᱟᱜ ᱤᱫᱤ ᱠᱟᱛᱮ, ᱡᱟᱦᱟᱸ ᱞᱮᱠᱟ MLA, MP, Rajya Sabha ᱥᱚᱫᱚᱥᱥᱚ, ᱞᱳᱠᱥᱚᱵᱷᱟ ᱥᱚᱫᱚᱥᱥᱚ ᱟᱨ ᱵᱤᱫᱷᱟᱱ ᱥᱚᱵᱷᱟ ᱥᱚᱫᱚᱥᱥᱚ, ᱡᱟᱦᱟᱸᱭ ᱠᱚ ᱥᱚᱝᱥᱚᱫᱤᱭᱚ ᱯᱨᱚᱬᱟᱞᱤ ᱨᱤᱱ ᱦᱚᱲ ᱠᱟᱱᱟ ᱠᱚ, ᱱᱩᱠᱩ ᱠᱚ ᱤᱫᱤ ᱠᱟᱛᱮ ᱵᱚᱱ ᱜᱟᱞᱢᱟᱨᱟᱜᱼᱟ, ᱡᱟᱦᱟᱸᱛᱮ ᱠᱟᱹᱱᱩᱱ ᱠᱚ ᱵᱮᱱᱟᱜᱼᱟ, ᱟᱹᱱ ᱟᱹᱨᱤ ᱠᱚ ᱫᱮᱥ ᱨᱮᱱᱟᱝ ᱫᱤᱥᱚᱢ ᱨᱮᱱᱟᱝ ᱵᱮᱱᱟᱜ ᱠᱟᱱᱟ, ᱱᱚᱣᱟ ᱠᱚ᱾ ᱟᱨ ᱩᱱᱠᱩ ᱦᱚᱲ ᱠᱚ ᱡᱟᱦᱟᱸᱭ ᱠᱚ ᱪᱟᱞᱟᱜ ᱠᱟᱱᱟ, ᱟᱵᱚ ᱡᱟᱦᱟᱸ ST seat ᱠᱷᱚᱱ ᱠᱚ ᱪᱟᱞᱟᱜ ᱠᱟᱱᱟ, ᱱᱩᱠᱩ ᱠᱚ ᱪᱮ ᱵᱟᱠᱷᱟᱱ ᱟᱨᱦᱚᱸ ST ᱵᱟᱝ ᱠᱟᱱ ᱨᱮᱦᱚᱸ ᱠᱚ, ᱱᱩᱠᱩ ᱠᱚ ᱡᱟᱦᱟᱸᱭ ᱟᱹᱫᱤᱵᱟᱹᱥᱤ ᱵᱚᱦᱩᱞ ᱮᱨᱤᱭᱟ ᱠᱷᱚᱱ ᱠᱚ ᱪᱟᱞᱟᱜ ᱠᱟᱱᱟ, ᱱᱩᱠᱩ ᱠᱚ ᱟᱹᱫᱤᱵᱟᱹᱥᱤᱭᱟᱜ ᱠᱟᱛᱷᱟ ᱪᱮᱫᱟᱜ ᱵᱟᱠᱚ ᱨᱚᱲᱮᱜᱼᱟ? ᱪᱮ ᱟᱹᱫᱤᱵᱟᱹᱥᱤ ᱠᱚ ᱡᱟᱦᱟᱸ ᱛᱤᱱᱟᱹᱝ ᱠᱚ ᱰᱤᱢᱟᱱᱰ ᱮᱜᱼᱟ, ᱚᱱᱟ ᱰᱤᱢᱟᱱᱰ ᱠᱚ ᱤᱫᱤ ᱠᱟᱛᱮ ᱪᱮᱫ ᱞᱟᱹᱜᱤᱫ ᱞᱳᱠᱥᱚᱵᱷᱟ ᱨᱮ, ᱨᱟᱡᱽᱡᱚᱥᱚᱵᱷᱟ ᱨᱮ ᱪᱮ ᱵᱟᱝ ᱵᱤᱫᱷᱟᱱ ᱥᱚᱵᱷᱟ ᱨᱮ ᱪᱮᱫᱟᱜ ᱵᱟᱠᱚ ᱨᱚᱲᱮᱜᱼᱟ, ᱱᱚᱣᱟ ᱠᱚ ᱤᱫᱤ ᱠᱟᱛᱮ ᱛᱮᱦᱮᱧ ᱫᱚᱵᱚᱱ ᱵᱟᱲᱟᱭᱟ᱾ ᱟᱨ ᱡᱚᱦᱟᱨ, ᱥᱟᱱᱟᱢ ᱠᱚ ᱥᱟᱹᱜᱩᱱ ᱫᱟᱨᱟᱢ᱾ ᱟᱹᱞᱤᱧ ᱜᱮ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ᱾ ᱟᱨ ᱛᱮᱦᱮᱧ ᱟᱯᱮ ᱠᱚ ᱛᱟᱞᱟᱨᱮ ᱱᱚᱣᱟ ᱴᱚᱯᱤᱠ ᱤᱫᱤ ᱠᱟᱛᱮ ᱵᱚᱱ ᱜᱟᱞᱢᱟᱨᱟᱜᱼᱟ᱾ ᱟᱫᱚ ᱚᱱᱟ ᱞᱟᱦᱟ ᱛᱮᱞᱤᱧ ᱱᱮᱦᱚᱨᱚᱜᱼᱟ, ᱱᱚᱣᱟ ᱵᱷᱤᱰᱤᱭᱳ ᱡᱩᱫᱤ ᱡᱟᱦᱟᱸᱭ ᱵᱚᱱ ᱧᱮᱞᱮᱜᱼᱟ ᱵᱟᱵᱚᱱ ᱥᱟᱵᱥᱠᱨᱟᱭᱤᱵ ᱟᱠᱟᱜᱼᱟ, ᱮᱱᱠᱷᱟᱱ ᱵᱚᱱ ᱥᱟᱵᱥᱠᱨᱟᱭᱤᱵ ᱠᱟᱜ ᱢᱟ, ᱞᱟᱭᱤᱠ ᱠᱟᱜ ᱢᱟ ᱵᱚᱱ, ᱟᱨ ᱵᱮᱞ ᱟᱭᱠᱚᱱ ᱠᱚᱦᱚᱸ ᱵᱚᱱ ᱫᱟᱵᱟᱣ ᱛᱚᱨᱟ ᱠᱟᱜ ᱢᱟ᱾ ᱚᱱᱟ ᱥᱟᱶᱛᱮ ᱠᱚᱢᱮᱱᱴ ᱫᱚ ᱟᱞᱚᱵᱚᱱ ᱦᱤᱲᱤᱧ ᱢᱟ, ᱟᱸᱡᱚᱢ ᱢᱟᱵᱚᱱ ᱯᱩᱨᱟᱹ, ᱟᱨ ᱤᱥᱠᱮ ᱵᱟᱫ ᱚᱱᱟᱨᱮ ᱛᱩᱞᱟᱹ ᱵᱤᱪᱟᱹᱨ ᱠᱟᱛᱮ ᱠᱚᱢᱮᱱᱴ ᱢᱟᱵᱚᱱ, ᱴᱷᱤᱠᱟ? ᱛᱮᱦᱮᱧ ᱱᱤᱛᱚᱜ ᱵᱚᱱ ᱜᱟᱞᱢᱟᱨᱟᱜᱼᱟ ᱱᱚᱣᱟ ᱤᱫᱤ ᱠᱟᱛᱮ ᱜᱮ᱾ ᱱᱚᱣᱟ ᱠᱚ ᱰᱷᱮᱨ ᱜᱟᱹᱦᱤᱨ ᱫᱷᱟᱨᱟ ᱟᱛᱮᱫ ᱟᱹᱞᱤᱧ ᱦᱚᱸ ᱞᱟᱹᱭ ᱨᱮᱱᱟᱜ ᱞᱤᱧ ᱪᱮᱥᱴᱟᱭᱟ, ᱟᱨ ᱟᱯᱮ ᱦᱚᱸ ᱱᱚᱣᱟ ᱯᱮ ᱵᱩᱡᱷᱟᱹᱣ ᱫᱟᱲᱮᱭᱟᱜᱼᱟ, ᱟᱨ ᱟᱯᱮᱭᱟᱜ ᱦᱚᱸ ᱠᱚᱢᱮᱱᱴ ᱢᱟᱫᱷᱭᱚᱢ ᱛᱮ ᱟᱯᱮ ᱠᱟᱛᱷᱟ ᱯᱮ ᱞᱟᱹᱭ ᱥᱚᱫᱚᱨᱟ᱾ ᱛᱮᱦᱮᱧ ᱡᱚᱱᱯᱨᱚᱛᱤᱱᱤᱫᱷᱤ ᱵᱷᱟᱨᱚᱛ ᱨᱮᱱᱟᱜ ᱯᱨᱚᱬᱟᱞᱤ ᱨᱮᱱᱟᱜ ᱢᱤᱫᱴᱤᱡ ᱦᱤᱥᱥᱟ ᱠᱟᱱᱟ, ᱟᱨ ᱱᱩᱠᱩ ᱡᱚᱱᱯᱨᱚᱛᱤᱱᱤᱫᱷᱤ ᱠᱟᱹᱱᱩᱱ ᱠᱚ ᱵᱮᱱᱟᱣᱟ, ᱠᱟᱛᱷᱟ ᱠᱚ ᱵᱮᱱᱟᱣᱟ᱾ ᱢᱮᱱᱠᱷᱟᱱ ᱟᱵᱚ ᱡᱟᱦᱟᱸ ᱡᱚᱱᱯᱨᱚᱛᱤᱱᱤᱫᱷᱤ ᱵᱚᱱ ᱵᱷᱮᱡᱟᱭᱮᱫ ᱠᱚᱣᱟ, ᱱᱩᱠᱩᱣᱟᱜ ᱵᱮᱠᱜᱨᱟᱣᱩᱱᱰ ᱤᱫᱤ ᱠᱟᱛᱮ ᱟᱵᱚ ᱛᱤᱱᱟᱹᱜ ᱵᱚᱱ ᱵᱟᱰᱟᱭᱟ? ᱚᱠᱚᱭ ᱦᱚᱲ ᱠᱚᱵᱚᱱ ᱵᱷᱮᱡᱟᱭᱮᱫ ᱠᱚᱣᱟ? ᱛᱮᱦᱮᱧ ᱟᱹᱰᱤᱜᱟᱱ ᱦᱚᱲ ᱥᱟᱨᱱᱟ ᱫᱷᱚᱨᱚᱢ ᱤᱫᱤ ᱠᱟᱛᱮ ᱠᱚ ᱞᱟᱹᱭᱮᱜᱼᱟ ᱠᱤ ᱞᱳᱠᱥᱚᱵᱷᱟ ᱨᱮ ᱪᱮ ᱨᱟᱡᱽᱡᱚᱥᱚᱵᱷᱟ ᱨᱮ ᱵᱟᱠᱚ ᱵᱟᱦᱟᱥᱮᱜᱼᱟ, ᱞᱳᱠᱥᱚᱵᱷᱟ ᱨᱤᱱ ᱥᱚᱫᱚᱥᱥᱚ ᱠᱚ, ᱨᱟᱡᱽᱡᱚᱥᱚᱵᱷᱟ ᱨᱤᱱ ᱥᱚᱫᱚᱥᱥᱚ ᱠᱚ ᱱᱚᱣᱟ ᱤᱫᱤ ᱠᱟᱛᱮ ᱩᱱᱠᱩᱣᱟᱜ ᱫᱤᱥᱟᱹ ᱦᱩᱫᱤᱥ ᱜᱮ ᱵᱟᱠᱚ ᱮᱢᱮᱜᱼᱟ᱾ ᱤᱵᱷᱮᱱ ᱵᱤᱫᱷᱟᱱ ᱥᱚᱵᱷᱟ ᱨᱮᱦᱚᱸ, ᱟᱹᱰᱤᱜᱟᱱ ᱵᱤᱫᱷᱟᱱ ᱥᱚᱵᱷᱟ ᱨᱮᱦᱚᱸ ᱵᱟᱠᱚ ᱯᱟᱥᱮᱜᱼᱟ᱾ ST ᱵᱚᱦᱩᱞ ᱵᱤᱫᱷᱟᱱ ᱥᱚᱵᱷᱟ ᱠᱟᱱ ᱨᱮᱦᱚᱸ ᱱᱚᱣᱟ ᱤᱫᱤ ᱠᱟᱛᱮ, ᱥᱟᱨᱱᱟ ᱠᱳᱰ ᱤᱫᱤ ᱠᱟᱛᱮ ᱵᱟᱠᱚ ᱜᱟᱞᱢᱟᱨᱟᱜ ᱠᱟᱱᱟ᱾ ᱟᱹᱰᱤ ᱟᱭᱢᱟ ᱦᱚᱲ ᱯᱩᱨᱟᱹ ᱡᱚᱱᱯᱨᱚᱛᱤᱱᱤᱫᱷᱤ ᱪᱮᱛᱟᱱ ᱨᱮ ᱫᱳᱥ ᱠᱚ ᱨᱟᱠᱟᱵᱮᱜᱼᱟ᱾ ᱱᱚᱣᱟ ᱵᱚᱱ ᱟᱸᱡᱚᱢᱮᱜᱼᱟ, ᱧᱮᱞᱮᱜᱼᱟ ᱵᱚᱱ, ᱯᱷᱮᱥᱵᱩᱠ, ᱥᱳᱥᱟᱞ ᱢᱤᱰᱤᱭᱟ ᱪᱮ ᱵᱟᱠᱷᱟᱱ ᱯᱮᱯᱟᱨ ᱯᱚᱛᱨᱤᱠᱟ, ᱤᱞᱮᱠᱴᱨᱚᱱᱤᱠ ᱢᱤᱰᱤᱭᱟ ᱠᱚᱛᱮ ᱵᱚᱱ ᱧᱮᱞᱮᱜᱼᱟ᱾ ᱢᱮᱱᱠᱷᱟᱱ ᱩᱱᱠᱩ ᱦᱚᱲ ᱛᱮᱦᱮᱧ ᱪᱮᱫᱟᱜ ᱵᱟᱠᱚ ᱨᱟᱠᱟᱵᱮᱜᱼᱟ? ᱱᱚᱣᱟ ᱟᱵᱚ ᱜᱟᱹᱦᱤᱨ ᱛᱮ ᱥᱟᱱᱛᱟᱲ ᱟᱲᱟᱝ ᱛᱮ ᱟᱹᱞᱤᱧᱟᱜ ᱢᱚᱪᱟ ᱛᱮᱵᱚᱱ ᱟᱸᱡᱚᱢᱟ᱾ ᱡᱟᱦᱟᱸᱭ ᱜᱮ ᱮᱢᱮᱞᱮ, ᱮᱢᱯᱤ ᱠᱚ ᱵᱮᱱᱟᱜ ᱠᱟᱱᱟ, ᱱᱩᱠᱩ ᱠᱤ ᱟᱵᱚᱨᱮᱱ ᱥᱟᱶᱛᱟ ᱥᱚᱢᱟᱡᱽ ᱥᱟᱶ ᱡᱚᱲᱟᱣ ᱢᱮᱱᱟᱜ ᱠᱚᱣᱟ? ᱱᱩᱠᱩ ᱠᱤ ᱟᱵᱚ ᱥᱟᱶᱛᱟ ᱥᱚᱢᱟᱡᱽ ᱨᱮᱱᱟᱝ ᱟᱪᱟᱨ ᱵᱤᱪᱟᱹᱨ ᱵᱤᱫᱷᱤ ᱵᱤᱫᱷᱟᱱ ᱥᱟᱶ ᱡᱚᱲᱟᱣ ᱢᱮᱱᱟᱜ ᱠᱚᱣᱟ? ᱱᱩᱠᱩ ᱠᱤ ᱟᱵᱚᱣᱟᱜ ᱥᱟᱶ ᱵᱚᱸᱜᱟ ᱵᱩᱨᱩ ᱥᱟᱶ ᱱᱩᱠᱩᱣᱟᱜ ᱡᱚᱲᱟᱣ ᱢᱮᱱᱟᱜᱼᱟ? ᱪᱮ ᱱᱩᱠᱩ ᱦᱚᱲ ᱡᱟᱦᱟᱸᱭ ᱵᱚᱱ ᱵᱮᱱᱟᱣ ᱟᱠᱟᱫ ᱠᱚᱣᱟ, ᱱᱩᱠᱩ ᱫᱚ ᱢᱤᱫᱴᱤᱡ ᱢᱩᱠᱷᱚᱴᱟ ᱠᱟᱱᱟ ᱠᱚ ᱮᱴᱟᱜ ᱦᱚᱲ ᱨᱤᱱ, ᱚᱱᱠᱟᱱ ᱦᱚᱲ ᱨᱤᱱ ᱡᱟᱦᱟᱸᱭ ᱴᱷᱤᱠᱟᱹᱫᱟᱨ ᱠᱟᱱᱟᱭ, ᱚᱱᱠᱟᱱ ᱦᱚᱲ ᱠᱟᱱᱟᱭ ᱡᱟᱦᱟᱸᱭ ᱠᱚᱨᱯᱳᱨᱮᱴ ᱨᱤᱱᱤᱡ ᱦᱚᱲ ᱠᱟᱱᱟᱭ, ᱚᱱᱠᱟᱱ ᱦᱚᱲ ᱠᱟᱱᱟᱭ ᱡᱟᱦᱟᱸᱭ ᱩᱫᱽᱫᱳᱜᱽᱯᱚᱛᱤ ᱦᱚᱲ ᱠᱟᱱᱟᱭ᱾ ᱱᱩᱠᱩ ᱨᱤᱱ, ᱩᱱᱠᱩ ᱫᱚ ᱢᱩᱠᱷᱚᱴᱟ ᱠᱟᱱᱟ ᱠᱚ᱾ ᱧᱩᱛᱩᱢ ᱟᱵᱚ ᱵᱚᱱ ᱵᱷᱮᱡᱟᱭᱮᱫ ᱠᱚᱣᱟ, ᱢᱮᱱᱠᱷᱟᱱ ᱩᱱᱠᱩ ᱫᱚ ᱟᱵᱚ ᱞᱟᱹᱜᱤᱫ ᱫᱚ ᱵᱟᱠᱚ ᱨᱤᱯᱨᱮᱡᱮᱱᱴᱮᱴᱤᱵᱷ, ᱢᱟᱱᱮ ᱯᱨᱚᱛᱤᱱᱤᱫᱷᱤᱛᱣᱚ ᱫᱚ ᱟᱵᱚ ᱞᱟᱹᱜᱤᱫ ᱫᱚ ᱵᱟᱠᱚ ᱯᱨᱚᱛᱤᱱᱤᱫᱷᱤᱛᱣᱚᱭᱮᱫᱼᱟ᱾ ᱩᱱᱠᱩ ᱫᱚᱠᱚ ᱯᱨᱚᱛᱤᱱᱤᱫᱷᱤᱛᱣᱚᱭᱮᱫᱼᱟ ᱩᱱᱠᱩ ᱯᱷᱮᱨ ᱵᱮᱯᱟᱨ ᱵᱟᱹᱱᱤᱡ ᱨᱮᱱ ᱦᱚᱲ ᱨᱮᱱ ᱞᱟᱹᱜᱤᱫ, ᱩᱱᱠᱩ ᱩᱫᱽᱫᱳᱜᱽᱯᱚᱛᱤ ᱞᱟᱹᱜᱤᱫ, ᱩᱱᱠᱩ ᱠᱚᱨᱯᱳᱨᱮᱴ ᱞᱟᱹᱜᱤᱫ, ᱩᱱᱠᱩ ᱴᱷᱤᱠᱟᱹᱫᱟᱨ ᱪᱮ ᱟᱨᱦᱚᱸ ᱟᱭᱢᱟ ᱜᱮ ᱡᱟᱦᱟᱸᱭ ᱠᱤᱥᱟᱹᱬ ᱠᱤᱥᱟᱹᱬ ᱦᱚᱲ ᱠᱚ ᱢᱮᱱᱟᱜ ᱠᱚᱣᱟ, ᱱᱩᱠᱩ ᱠᱚ ᱞᱟᱹᱜᱤᱫ ᱜᱮ ᱠᱟᱛᱷᱟ ᱫᱚᱠᱚ ᱨᱚᱲᱟ᱾ ᱪᱟᱦᱮ ᱞᱳᱠᱥᱚᱵᱷᱟ ᱨᱮᱱᱟᱜ ᱠᱟᱛᱷᱟ ᱦᱩᱭᱩᱜ, ᱪᱟᱦᱮ ᱵᱤᱫᱷᱟᱱ ᱥᱚᱵᱷᱟ ᱨᱮᱱᱟᱜ ᱠᱟᱛᱷᱟ ᱦᱩᱭᱩᱜ, ᱪᱟᱦᱮ ᱨᱟᱡᱽ ᱥᱚᱵᱷᱟ ᱨᱮᱱᱟᱜ ᱠᱟᱛᱷᱟ ᱦᱩᱭᱩᱜ᱾ ᱚᱱᱟ ᱠᱷᱟᱹᱛᱤᱨ ᱟᱵᱚ ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱᱟ, ᱟᱵᱚ ᱪᱷᱳᱴᱟ ᱢᱳᱴᱟ ᱡᱤᱱᱤᱥ ᱫᱚ ᱵᱟᱝ ᱠᱟᱱᱟ ᱨᱟᱡᱽᱱᱤᱛᱤ, ᱱᱚᱣᱟ ᱟᱹᱰᱤ ᱜᱟᱹᱦᱤᱨ ᱛᱮ ᱩᱭᱦᱟᱹᱨ ᱦᱩᱭᱩᱜᱼᱟ᱾ ᱟᱵᱚᱨᱤᱱ ᱦᱚᱲ ᱨᱟᱡᱽᱱᱤᱛᱤ ᱨᱮ ᱟᱹᱰᱤ ᱠᱚ ᱛᱟᱭᱱᱚᱢ ᱜᱮᱭᱟ᱾ ᱨᱟᱡᱽᱱᱤᱛᱤᱠ ᱵᱤᱪᱟᱨ ᱫᱷᱟᱨᱟ ᱪᱮ ᱥᱚᱝᱥᱚᱫᱤᱭᱚ ᱯᱨᱚᱱᱟᱞᱤ ᱟᱵᱚ ᱵᱟᱵᱚᱱ ᱵᱩᱡᱷᱟᱹᱣ ᱧᱟᱢ ᱟᱠᱟᱫᱼᱟ᱾ ᱱᱚᱣᱟ ᱵᱩᱡᱷᱟᱹᱜ ᱫᱚᱨᱠᱟᱨᱚᱜ ᱠᱟᱱᱟ, ᱱᱚᱣᱟ ᱵᱟᱰᱟᱭ ᱫᱚᱨᱠᱟᱨᱚᱜ ᱠᱟᱱᱟ᱾ ᱱᱩᱠᱩ ᱦᱚᱲ ᱡᱟᱦᱟᱸ ᱞᱮᱠᱟ ᱛᱮᱠᱚ ᱵᱮᱱᱟᱜ ᱠᱟᱱᱟ, ᱱᱩᱠᱩ ᱦᱚᱲ ᱡᱮ ᱡᱟᱦᱟᱸᱭ ᱴᱟᱠᱟ ᱠᱚ ᱠᱷᱚᱨᱪᱟᱭᱮᱜᱼᱟ, ᱯᱩᱭᱥᱟᱹ ᱠᱚ ᱠᱷᱚᱨᱪᱟᱭᱮᱜᱼᱟ, ᱩᱱᱠᱩᱣᱟᱜ ᱡᱩᱫᱤ ᱵᱟᱭ ᱠᱟᱹᱢᱤᱭᱟ, ᱮᱱᱠᱷᱟᱱ ᱟᱢᱟᱜ ᱛᱷᱚᱲᱤ ᱠᱟᱹᱢᱤᱭᱟᱭ ᱵᱟᱵᱩ᱾ ᱟᱢ ᱛᱤᱱᱟᱹᱜ ᱯᱩᱭᱥᱟᱹ ᱴᱟᱠᱟ ᱩᱱᱤ ᱞᱟᱹᱜᱤᱫ ᱮᱢ ᱠᱷᱚᱨᱪᱟ ᱟᱠᱟᱫ ᱛᱮ ᱟᱢ ᱞᱟᱹᱜᱤᱫ ᱮ ᱠᱟᱹᱢᱤᱭᱟ? ᱵᱟᱝ, ᱟᱢ ᱢᱟ ᱯᱩᱭᱥᱟᱹᱢ ᱠᱚᱭ ᱟᱠᱟᱫᱮᱭᱟ, ᱟᱢ ᱢᱟ ᱜᱚᱲᱚᱢ ᱠᱚᱭ ᱟᱠᱟᱫᱮᱭᱟ, ᱴᱟᱠᱟᱢ ᱠᱚᱭ ᱟᱠᱟᱫᱮᱭᱟ᱾ ᱮᱱᱠᱷᱟᱱ ᱩᱱᱤ ᱦᱚᱲ ᱟᱢ ᱞᱟᱹᱜᱤᱫ ᱛᱷᱚᱲᱤ ᱠᱟᱹᱢᱤᱭᱟ᱾ ᱛᱮᱦᱮᱧ ᱟᱵᱚᱨᱤᱱ ᱮᱢᱯᱤ, ᱮᱢᱮᱞᱮ ᱡᱟᱦᱟᱸ ᱛᱤᱱᱟᱹᱜ ᱢᱮᱱᱟᱜ ᱠᱚᱣᱟ, ᱟᱵᱚ ᱢᱟ ᱩᱱᱠᱩ ᱵᱚᱞ ᱮᱱᱮᱡ ᱞᱟᱹᱜᱤᱫ ᱴᱟᱠᱟ ᱵᱚᱱ ᱠᱚᱭ ᱠᱚᱣᱟ, ᱟᱵᱚ ᱢᱟ ᱯᱟᱨᱟᱵᱽ ᱯᱩᱱᱟᱹᱭ ᱞᱟᱹᱜᱤᱫ ᱴᱟᱠᱟ ᱵᱚᱱ ᱠᱚᱭ ᱠᱚᱣᱟ, ᱟᱵᱚ ᱢᱟ ᱵᱷᱟᱸᱰᱟᱱ ᱞᱟᱹᱜᱤᱫ ᱴᱟᱠᱟ ᱵᱚᱱ ᱠᱚᱭ ᱠᱚᱣᱟ, ᱟᱵᱚ ᱵᱟᱯᱞᱟ ᱞᱟᱹᱜᱤᱫ ᱴᱟᱠᱟ ᱵᱚᱱ ᱠᱚᱭ ᱠᱚᱣᱟ, ᱡᱟᱦᱟᱸ ᱟᱵᱚᱣᱟᱜ ᱥᱟᱢᱟᱡᱤᱠ ᱠᱟᱹᱢᱤ ᱠᱟᱱᱟ, ᱪᱮ ᱵᱟᱠᱷᱟᱱ ᱡᱟᱦᱟᱸ ᱟᱵᱚᱣᱟᱜ ᱱᱤᱡᱮᱨᱟᱜ ᱠᱟᱹᱢᱤ ᱠᱟᱱᱟ᱾ ᱵᱚᱞ ᱮᱱᱮᱡ ᱡᱩᱫᱤ ᱠᱚᱨᱟᱣ ᱮ, ᱢᱮᱱᱠᱷᱟᱱ ᱚᱱᱟ ᱫᱚ ᱟᱢᱟᱜ ᱫᱟᱲᱮ ᱛᱮ ᱠᱚᱨᱟᱣ ᱢᱮ᱾ ᱟᱨ ᱚᱱᱠᱟᱱ ᱚᱱᱠᱟᱱ ᱥᱚᱢᱢᱟᱱᱤᱛ ᱠᱚᱢᱮ ᱦᱚᱲ ᱡᱟᱦᱟᱸᱭ ᱠᱚ ᱯᱷᱩᱴᱵᱚᱞ ᱞᱟᱭᱤᱱ ᱨᱮ ᱢᱮᱱᱟᱜ ᱠᱚᱣᱟ, ᱚᱱᱟ ᱯᱷᱩᱴᱵᱚᱞ ᱨᱮᱫᱚ ᱩᱱᱠᱩ ᱠᱚᱜᱮ ᱥᱚᱢᱢᱟᱱᱤᱛ ᱠᱚᱢᱮ᱾ ᱥᱯᱳᱨᱴ ᱨᱮᱱ ᱫᱚ ᱥᱯᱳᱨᱴᱥ ᱨᱮ ᱵᱷᱮᱞᱩ ᱮᱢᱟ ᱠᱚᱢᱮ᱾ ᱮᱜᱽᱨᱤᱠᱟᱞᱪᱟᱨ ᱨᱮᱱ ᱫᱚ ᱮᱜᱽᱨᱤᱠᱟᱞᱪᱟᱨ ᱨᱮ ᱵᱷᱮᱞᱩ ᱮᱢᱟ ᱠᱚᱢᱮ᱾ ᱮᱱᱠᱷᱟᱱ ᱟᱵᱚ ᱪᱤᱠᱟᱹᱜ ᱠᱟᱱᱟ, ᱯᱩᱭᱥᱟᱹ ᱴᱟᱠᱟ ᱞᱳᱵᱷ ᱠᱟᱨᱚᱱ ᱛᱮ ᱡᱟᱦᱟᱸᱭ ᱜᱮ ᱮᱢᱮᱞᱮ, ᱮᱢᱯᱤ, ᱡᱟᱦᱟᱸᱭ ᱜᱮ ᱯᱩᱭᱥᱟᱹ ᱴᱟᱠᱟᱭ ᱮᱢᱮᱜᱼᱟ, ᱩᱱᱤ ᱦᱚᱲ ᱜᱮᱵᱚᱱ ᱫᱩ ᱫᱮᱞᱟᱭ ᱠᱟᱱᱟ, ᱩᱱᱤ ᱦᱚᱲ ᱥᱟᱶ ᱜᱮᱵᱚᱱ ᱵᱷᱤᱲᱟᱹᱜ ᱠᱟᱱᱟ᱾ ᱠᱷᱟᱱ ᱱᱚᱣᱟ ᱛᱮ ᱪᱤᱠᱟᱹᱜ ᱠᱟᱱᱟ, ᱩᱱᱠᱩ ᱦᱚᱸᱠᱚ ᱴᱷᱤᱠᱟᱹ ᱧᱟᱢ ᱠᱮᱜᱼᱟ ᱠᱤ ᱱᱩᱠᱩ ᱟᱹᱫᱤᱵᱟᱹᱥᱤ ᱦᱩᱭᱩᱜ ᱪᱟᱦᱮ ᱡᱟᱦᱟᱸᱭ ᱜᱮ ᱦᱩᱭᱩᱜ, ᱱᱩᱠᱩ ᱦᱚᱲ ᱫᱚ ᱯᱩᱭᱥᱟᱹ ᱴᱟᱠᱟ ᱛᱤᱧ ᱠᱤᱨᱤᱧ ᱟᱹᱠᱷᱨᱤᱧ ᱫᱟᱲᱮᱭᱟᱠᱚᱣᱟ᱾ ᱯᱨᱚᱛᱮᱪ ᱟᱨ ᱟᱯᱨᱚᱛᱮᱪ ᱨᱩᱯ ᱛᱮ ᱟᱵᱚ ᱵᱚᱱ ᱠᱤᱨᱤᱧ ᱟᱹᱠᱷᱨᱤᱧᱚᱜ ᱠᱟᱱᱟ᱾ ᱡᱟᱹᱨᱩᱨᱤ ᱫᱚ ᱵᱟᱝ ᱠᱟᱱᱟ ᱠᱤ ᱟᱢ ᱥᱤᱫᱷᱟᱹ ᱟᱹᱠᱷᱨᱤᱧᱚᱜ ᱢᱮ, ᱴᱟᱠᱟ ᱮᱢᱟᱫ ᱢᱮᱭᱟᱭ ᱟᱨᱮᱢ ᱟᱹᱠᱷᱨᱤᱧ ᱮᱱᱟ, ᱚᱱᱠᱟ ᱫᱚ ᱵᱟᱝ᱾ ᱟᱢ ᱴᱟᱠᱟ ᱛᱮ ᱮᱴᱟᱜᱟᱜ ᱡᱤᱱᱤᱥ ᱨᱮᱦᱚᱸ, ᱯᱷᱩᱴᱵᱚᱞ ᱨᱮ ᱜᱚᱲᱚ ᱥᱚᱦᱚᱫ ᱮᱢᱟᱫ ᱢᱮᱭᱟ, ᱟᱢᱟᱜ ᱵᱟᱯᱞᱟ ᱵᱷᱟᱸᱰᱟᱱ ᱨᱮ ᱜᱚᱲᱚ ᱥᱚᱦᱚᱫ ᱮᱢᱟᱫ ᱢᱮᱭᱟ, ᱡᱟᱦᱟᱸ ᱞᱮᱠᱟᱛᱮ ᱵᱟᱝ ᱡᱟᱦᱟᱸ ᱞᱮᱠᱟᱛᱮ ᱟᱵᱚ ᱩᱱᱠᱩ ᱴᱷᱮᱱ ᱵᱚᱱ ᱠᱤᱨᱤᱧ ᱟᱹᱠᱷᱨᱤᱧᱚᱜ ᱠᱟᱱᱟ, ᱯᱨᱚᱛᱮᱪ ᱟᱨ ᱟᱯᱨᱚᱛᱮᱪ ᱨᱩᱯ ᱛᱮ᱾ ᱚᱱᱟ ᱦᱚᱸ ᱥᱟᱹᱦᱤ ᱡᱤᱱᱤᱥ ᱨᱮᱫᱚ ᱵᱟᱵᱚᱱ ᱠᱤᱨᱤᱧ ᱟᱹᱠᱷᱨᱤᱧᱚᱜ ᱠᱟᱱᱟ᱾ ᱮᱡᱩᱠᱮᱥᱚᱱ ᱞᱟᱹᱜᱤᱫ ᱵᱚᱱ ᱠᱤᱨᱤᱧ ᱟᱹᱠᱷᱨᱤᱧᱚᱜ ᱢᱟ᱾ ᱟᱢᱤᱡ ᱜᱤᱫᱽᱨᱟᱹ ᱯᱟᱲᱦᱟᱣ ᱨᱮ ᱢᱮᱛᱟᱭ ᱢᱮ ᱮᱢᱮᱞᱮ, ᱮᱢᱯᱤ, ᱠᱤ ᱫᱮᱥᱮ ᱵᱟᱹᱵᱩ ᱯᱩᱭᱥᱟᱹ ᱴᱟᱠᱟ ᱤᱢᱟᱹᱧ ᱢᱮ, ᱤᱧᱤᱡ ᱜᱤᱫᱽᱨᱟᱹᱧ ᱯᱟᱲᱦᱟᱣ ᱦᱚᱪᱚᱭᱮᱭᱟ᱾ ᱡᱟᱦᱟᱸ ᱵᱚᱞ ᱮᱱᱮᱡ ᱨᱮ ᱥᱟᱞ ᱯᱤᱪᱷᱤ ᱟᱯᱮ 20,000, 30,000 ᱴᱟᱠᱟ ᱡᱟᱦᱟᱸ ᱮᱢᱮᱞᱮ, ᱮᱢᱯᱤ ᱯᱮ ᱠᱚᱭᱮᱫ ᱠᱚᱣᱟ, ᱱᱚᱣᱟ ᱴᱟᱠᱟ ᱜᱮ ᱟᱯᱮ ᱟᱹᱛᱩᱣᱟᱜ ᱰᱮᱵᱷᱞᱚᱯᱢᱮᱱᱴ ᱨᱮ ᱟᱯᱮ ᱠᱟᱹᱢᱤ ᱯᱮ᱾ ᱚᱱᱟ ᱯᱩᱭᱥᱟᱹ ᱛᱮᱜᱮ ᱡᱮ ᱛᱩᱢᱫᱟᱜ ᱴᱟᱢᱟᱠ ᱛᱚᱯᱮ ᱠᱤᱨᱤᱧ ᱠᱮᱭᱟ, ᱠᱚᱢ ᱥᱮ ᱠᱚᱢ ᱠᱟᱞᱪᱟᱨ ᱛᱚ ᱵᱟᱧᱪᱟᱣ ᱠᱚᱜᱼᱟ ᱛᱟᱯᱮ ᱦᱩᱱᱟᱹᱝ᱾ ᱚᱱᱟ ᱴᱟᱠᱟ ᱜᱮ ᱦᱩᱱᱟᱹᱝ ᱜᱤᱫᱽᱨᱟᱹ ᱠᱚ 5,000, 10,000 ᱡᱟᱦᱟᱸ ᱜᱮ ᱚᱱᱠᱟᱱ ᱚᱞᱚᱜ ᱯᱟᱲᱦᱟᱜ ᱜᱤᱫᱽᱨᱟᱹ ᱢᱮᱱᱟᱜ ᱠᱚᱣᱟ, ᱩᱱᱠᱩ ᱪᱮᱛᱟᱱ ᱨᱮᱯᱮ ᱤᱱᱵᱷᱮᱥᱴ ᱠᱮᱭᱟ, ᱮᱱᱠᱷᱟᱱ ᱛᱮᱦᱮᱧ ᱩᱱᱠᱩ ᱠᱚ ᱱᱚᱠᱨᱤ ᱪᱟᱹᱠᱨᱤ ᱠᱚ ᱧᱟᱢ ᱞᱮᱠᱷᱟᱱ ᱩᱱᱠᱩ ᱠᱚᱦᱚᱸ ᱟᱯᱮ ᱞᱟᱹᱜᱤᱫ ᱠᱚ ᱢᱤᱫ ᱵᱟᱨ ᱠᱟᱛᱷᱟ ᱠᱚ ᱨᱚᱲ ᱠᱮᱭᱟ᱾ ᱮᱱᱠᱷᱟᱱ ᱟᱵᱚ ᱪᱤᱠᱟᱹᱜ ᱠᱟᱱᱟ, ᱟᱵᱚ ᱥᱟᱹᱦᱤ ᱯᱨᱚᱛᱤᱱᱤᱫᱷᱤᱛᱣᱚ ᱵᱟᱵᱚᱱ ᱵᱷᱮᱡᱟ ᱫᱟᱲᱮᱭᱟᱠᱚ ᱠᱟᱱᱟ, ᱥᱟᱹᱦᱤ ᱦᱚᱲ ᱵᱟᱵᱚᱱ ᱯᱟᱸᱡᱟ ᱧᱟᱢ ᱫᱟᱲᱮᱭᱟᱠᱚ ᱠᱟᱱᱟ᱾ ᱚᱠᱚᱭ ᱦᱚᱲ ᱟᱢᱟᱜ ᱠᱟᱛᱷᱟᱭ ᱨᱚᱲᱟ? ᱠᱷᱟᱱ ᱱᱚᱣᱟ ᱞᱟᱹᱜᱤᱫ ᱫᱚ ᱪᱮᱫ ᱯᱷᱚᱨᱢᱩᱞᱟ ᱟᱯᱱᱟᱣ ᱦᱩᱭᱩᱜᱼᱟ? ᱱᱚᱣᱟ ᱞᱟᱹᱜᱤᱫ ᱥᱤᱢᱯᱚᱞ ᱯᱷᱚᱨᱢᱩᱞᱟ ᱠᱟᱱᱟ, ᱡᱩᱫᱤ ᱢᱤᱫᱴᱤᱡ ᱦᱚᱲ ᱟᱢ ᱥᱟᱹᱦᱤ ᱦᱚᱲ ᱠᱟᱱᱟᱭ ᱪᱮ ᱜᱟᱞᱟᱛ ᱦᱚᱲ ᱠᱟᱱᱟᱭ, ᱩᱱᱤ ᱫᱟᱲᱮ ᱢᱟᱲᱟᱝ ᱨᱮ ᱟᱢ ᱩᱱᱤᱭᱟᱜ ᱤᱛᱤᱦᱟᱥ ᱠᱟᱹᱡ ᱵᱟᱲᱟᱭ ᱫᱚᱨᱠᱟᱨᱚᱜ ᱠᱟᱱᱟ᱾ ᱟᱵᱚ ᱵᱚᱱ ᱧᱮᱞᱟ, ᱡᱩᱫᱤ ᱥᱟᱨ ᱦᱚᱸ ᱥᱟᱢᱟᱝ ᱥᱮᱫ ᱮᱢ ᱛᱩᱧᱟ, ᱮᱱᱠᱷᱟᱱ ᱩᱱᱟᱹᱜ ᱜᱮ ᱯᱷᱟᱹᱲᱪᱟᱹ ᱚᱨ ᱦᱩᱭᱩᱜᱼᱟ ᱛᱟᱭᱱᱚᱢ ᱥᱮᱫ, ᱛᱚᱵᱮ ᱮᱱᱟᱝ ᱜᱮ ᱟᱹᱰᱤ ᱥᱟᱺᱜᱤᱧ ᱥᱟᱨ ᱦᱚᱸ ᱪᱟᱞᱟᱜᱼᱟ, ᱪᱮ ᱵᱟᱠᱷᱟᱱ ᱟᱹᱰᱤ ᱨᱟᱹᱜᱤ ᱛᱮ ᱥᱟᱨ ᱦᱚᱸ ᱪᱟᱞᱟᱜᱼᱟ᱾ ᱚᱱᱠᱟ ᱜᱮ ᱠᱩᱞ ᱠᱚ, ᱵᱟᱱᱟ ᱠᱚ, ᱛᱟᱹᱨᱩᱵ ᱠᱚ ᱡᱟᱦᱟᱸ ᱠᱚ ᱢᱮᱱᱟᱜ ᱠᱚᱣᱟ, ᱱᱩᱠᱩ ᱦᱚᱸ ᱡᱩᱫᱤ ᱠᱚ ᱡᱷᱟᱸᱯᱟ, ᱫᱟᱹᱲ ᱟᱠᱚ ᱢᱟᱲᱟᱝ ᱥᱮᱫ, ᱥᱚᱠᱛᱚ ᱞᱟᱦᱟ ᱥᱮᱫ ᱫᱟᱹᱲ, ᱚᱱᱟ ᱢᱟᱲᱟᱝ ᱨᱮ ᱛᱟᱭᱱᱚᱢ ᱥᱮᱫ ᱠᱚ ᱴᱟᱰᱮᱜᱼᱟ᱾ ᱚᱱᱠᱟ ᱜᱮ ᱟᱵᱚ ᱦᱚᱸ ᱡᱟᱦᱟᱸ ᱨᱮ ᱫᱟᱲᱮ ᱵᱚᱱ ᱞᱟᱜᱟᱣᱟ, ᱡᱳᱨ ᱵᱚᱱ ᱞᱟᱜᱟᱣᱟ, ᱚᱱᱠᱟ ᱜᱮ ᱚᱠᱟ ᱥᱮᱫ ᱛᱟᱭᱱᱚᱢ ᱥᱮᱫ ᱵᱚᱱ ᱚᱨᱚᱜᱼᱟ, ᱴᱟᱰᱮᱜ ᱟᱵᱚᱱ᱾ ᱚᱱᱠᱟ ᱜᱮ ᱡᱩᱫᱤ ᱟᱹᱵᱤᱱ ᱢᱤᱫᱴᱤᱡ ᱨᱟᱡᱽᱥᱚᱵᱷᱟ ᱥᱚᱫᱚᱥᱥᱚ ᱪᱮ ᱞᱳᱠᱥᱚᱵᱷᱟ ᱥᱚᱫᱚᱥᱥᱚ ᱪᱮ ᱵᱟᱝ ᱵᱤᱫᱷᱟᱱᱥᱚᱵᱷᱟ ᱥᱚᱫᱚᱥᱥᱚ ᱟᱢᱮᱢ ᱪᱩᱱᱟᱹᱣᱮ ᱠᱟᱱᱟ, ᱟᱢᱮᱢ ᱯᱟᱱᱛᱮ ᱧᱟᱢᱮ ᱠᱟᱱᱟ, ᱮᱱᱠᱷᱟᱱ ᱩᱱᱤᱭᱟᱜ ᱤᱛᱤᱦᱟᱥ ᱦᱚᱸ ᱧᱮᱞ ᱫᱚᱨᱠᱟᱨᱚᱜ ᱠᱟᱱᱟ᱾ ᱩᱱᱤ ᱥᱚᱢᱟᱡᱽ ᱞᱟᱹᱜᱤᱫ ᱪᱮᱫ ᱮ ᱪᱤᱠᱟ ᱟᱠᱟᱫ? ᱡᱩᱫᱤ ᱥᱚᱢᱟᱡᱽ ᱞᱟᱹᱜᱤᱫ ᱵᱟᱭ ᱪᱤᱠᱟ ᱟᱠᱟᱫ, ᱮᱱᱠᱷᱟᱱ ᱚᱱᱠᱟᱱ ᱦᱚᱲ ᱡᱩᱫᱤᱢ ᱵᱷᱮᱡᱟᱭᱮᱭᱟ, ᱮᱱᱠᱷᱟᱱ ᱩᱱᱤ ᱦᱚᱲ ᱫᱚ ᱥᱟᱢᱟᱡᱤᱠ ᱫᱚ ᱵᱟᱭ ᱠᱟᱹᱢᱤᱭᱟ᱾ ᱟᱵᱚ ᱠᱤᱪᱷᱩᱜᱟᱱ ᱤᱛᱤᱦᱟᱥ ᱵᱚᱱ ᱧᱮᱞ ᱫᱟᱲᱮᱭᱟᱜᱼᱟ ᱵᱟᱵᱟ ᱥᱟᱦᱮᱵ ᱟᱢᱵᱮᱫᱠᱟᱨᱟᱜ᱾ ᱵᱟᱵᱟ ᱥᱟᱦᱮᱵ ᱟᱢᱵᱮᱫᱠᱟᱨ ᱢᱤᱫᱴᱤᱡ ᱚᱱᱠᱟᱱ ᱱᱮᱛᱟ ᱠᱟᱱᱟᱭ, ᱡᱟᱦᱟᱸᱭ ST, SC, OBC, minority ᱠᱚ ᱞᱟᱹᱜᱤᱫ ᱟᱹᱰᱤ ᱡᱟᱹᱥᱛᱤ ᱜᱮ ᱠᱟᱹᱱᱩᱱ ᱠᱚᱭ ᱵᱮᱱᱟᱣ ᱟᱠᱟᱫᱼᱟ᱾ ᱠᱟᱹᱱᱩᱱ ᱵᱮᱱᱟᱣ ᱨᱮ ᱟᱡᱟᱜ ᱚᱱᱟ ᱟᱹᱰᱤ ᱢᱟᱨᱟᱝ ᱩᱛᱛᱚᱨ ᱫᱟᱭᱤᱛᱛᱚ ᱛᱟᱦᱮᱸᱜᱼᱟ᱾ ᱩᱱᱤᱭᱟᱜ ᱡᱩᱫᱤ ᱦᱤᱥᱴᱨᱤᱢ ᱪᱟᱞᱟᱜᱼᱟ, ᱩᱱᱤ ᱦᱚᱲ ᱟᱹᱰᱤ ᱦᱟᱨᱠᱮᱛ ᱥᱟᱥᱮᱛ ᱟᱛᱮ ᱮ ᱯᱟᱲᱦᱟᱣ ᱟᱠᱟᱱᱟ᱾ ᱢᱟᱱᱮ ᱩᱱᱤᱭᱟᱜ ᱡᱟᱦᱟᱸ ᱡᱤᱵᱚᱱ ᱛᱟᱭ ᱡᱟᱦᱟᱸᱭ ᱠᱷᱚᱸᱰᱚᱱ ᱟᱠᱟᱫᱼᱟ, ᱚᱸᱰᱮ ᱦᱟᱹᱵᱤᱡ ᱥᱮᱴᱮᱨ ᱨᱮ ᱟᱹᱰᱤ ᱰᱤᱥᱠᱨᱤᱢᱤᱱᱮᱥᱚᱱ, ᱢᱚᱛᱞᱚᱵ ᱡᱟᱹᱛᱤᱭᱚ ᱵᱷᱮᱫᱽᱵᱷᱟᱣ ᱤᱫᱤ ᱠᱟᱛᱮᱫ ᱩᱱᱤ ᱧᱟᱢ ᱟᱠᱟᱫᱼᱟᱭ᱾ ᱩᱱᱤ ᱪᱤᱠᱟᱭᱮᱱᱟᱭ, ᱩᱱᱤ ᱫᱚ ᱱᱤᱭᱟᱹ ᱛᱤᱱᱟᱹᱜ ᱯᱤᱲᱟᱹ ᱯᱷᱟᱱᱰᱟᱭ ᱧᱟᱢ ᱟᱠᱟᱫᱼᱟ, ᱞᱟᱥᱴ ᱨᱮ ᱩᱱᱤ ᱡᱚᱠᱷᱚᱱ ᱞᱤᱰᱟᱨ ᱮ ᱵᱮᱱᱟᱣ ᱮᱱᱟ, ᱩᱱᱤ ᱫᱚ ᱚᱱᱟᱜᱮ ᱢᱟᱲᱟᱝ ᱮ ᱠᱟᱹᱢᱤ ᱠᱮᱜᱼᱟ ᱠᱤ ᱱᱩᱠᱩ SC ᱠᱚ, OBC ᱠᱚ, ᱢᱟᱭᱱᱚᱨᱤᱴᱤᱡ ᱠᱚ, ᱟᱨ ᱥᱟᱛ ᱨᱮ ST ᱥᱚᱢᱩᱫᱟᱭ ᱠᱚᱦᱚᱸ ᱡᱮᱛᱮ ᱠᱷᱚᱱ ᱞᱟᱵᱷ ᱪᱤᱠᱟᱹᱧ ᱮᱢ ᱫᱟᱲᱮᱭᱟᱠᱚᱣᱟ, ᱥᱳᱥᱟᱞ ᱰᱤᱥᱠᱨᱤᱢᱤᱱᱮᱥᱚᱱ ᱠᱷᱚᱱ ᱪᱤᱠᱟᱹᱧ ᱵᱟᱧᱪᱟᱣ ᱫᱟᱲᱮᱭᱟᱠᱚᱣᱟ, ᱚᱱᱟᱜᱮ ᱠᱟᱹᱢᱤ ᱠᱮᱜᱼᱟ᱾ ᱚᱱᱠᱟᱜᱮ ᱡᱩᱫᱤ ᱟᱨᱦᱚᱸ ᱡᱚᱭᱯᱟᱞ ᱥᱤᱝ ᱢᱩᱱᱰᱟ ᱵᱚᱱ ᱧᱮᱞᱮᱭᱟ, ᱮᱱᱠᱷᱟᱱ ᱩᱱᱤ ᱡᱟᱦᱟᱸ ᱞᱟᱭᱤᱱ ᱨᱮ ᱛᱟᱦᱮᱸ, ᱩᱱᱤ ᱚᱱᱟ ᱦᱤᱥᱟᱹᱵᱮ ᱠᱟᱹᱢᱤ ᱠᱮᱜᱼᱟ᱾ ᱤᱵᱷᱮᱱ ᱱᱤᱛᱚᱜᱟᱜ ᱰᱮᱴ ᱨᱮ ᱧᱮᱞ ᱢᱟ, ᱚᱨᱵᱤᱱᱫ ᱠᱮᱡᱨᱤᱣᱟᱞ᱾ ᱚᱨᱵᱤᱱᱫ ᱠᱮᱡᱨᱤᱣᱟᱞ ᱢᱤᱫᱴᱤᱡ ᱢᱩᱠᱷᱭᱚᱢᱚᱱᱛᱨᱤ ᱠᱟᱱᱟᱭ ᱫᱤᱞᱞᱤ ᱨᱤᱱᱤᱡ, ᱟᱨ ᱟᱹᱰᱤ ᱵᱮᱥ ᱵᱚᱱ ᱵᱟᱲᱟᱭᱟ ᱩᱱᱤ ᱟᱹᱰᱤ ᱵᱮᱥ ᱮ ᱠᱟᱹᱢᱤ ᱠᱟᱱᱟ ᱮᱡᱩᱠᱮᱥᱚᱱ ᱤᱫᱤ ᱠᱟᱛᱮᱫ, ᱭᱟ ᱚᱱᱠᱟᱱᱟᱜ ᱡᱟᱦᱟᱸ ᱜᱮ ᱯᱞᱟᱱᱤᱝ ᱤᱫᱤ ᱠᱟᱛᱮᱫ, ᱥᱴᱨᱟᱠᱪᱟᱨ ᱤᱫᱤ ᱠᱟᱛᱮᱫ᱾ ᱮᱱᱠᱷᱟᱱ ᱩᱱᱤᱭᱟᱜ ᱡᱩᱫᱤ ᱦᱤᱥᱴᱨᱤ ᱵᱚᱱ ᱧᱮᱞᱟ, ᱯᱟᱹᱪᱷᱞᱟᱹ ᱵᱚᱱ ᱪᱟᱞᱟᱜᱼᱟ, ᱮᱱᱠᱷᱟᱱ ᱩᱱᱤ ᱫᱚ ᱢᱤᱫᱴᱤᱡ ᱵᱤᱭᱩᱨᱳᱠᱨᱮᱴ ᱮ ᱛᱟᱦᱮᱸᱜᱼᱟ᱾ ᱢᱟᱱᱮ ᱵᱷᱟᱨᱚᱛᱟᱜ ᱯᱞᱟᱱᱤᱝ ᱪᱮ ᱟᱹᱰᱤᱜᱟᱱ ᱚᱱᱠᱟᱱᱟᱜ ᱵᱤᱵᱷᱟᱜᱽ ᱨᱮ ᱛᱟᱦᱮᱸ ᱟᱠᱟᱱᱟᱭ, ᱡᱟᱦᱟᱸ ᱡᱮ ᱠᱟᱹᱢᱤ ᱟᱠᱟᱫ, ᱡᱚᱠᱷᱚᱱ ᱟᱡ ᱠᱚᱨᱢᱪᱟᱨᱤ ᱛᱟᱦᱮᱸ ᱟᱭ, ᱩᱱ ᱡᱚᱠᱷᱚᱱᱮ ᱠᱟᱹᱢᱤ ᱟᱠᱟᱫ᱾ ᱠᱷᱟᱱ ᱩᱱᱤ ᱦᱚᱲᱟᱜ ᱫᱚ ᱦᱟᱢᱮᱥᱟ ᱯᱞᱟᱱᱤᱝ ᱠᱚ ᱛᱟᱭ ᱟᱹᱰᱤ ᱥᱴᱨᱚᱝ ᱛᱟᱦᱮᱸ᱾ ᱪᱮᱫᱟᱜ ᱠᱤ ᱟᱡ ᱮ ᱠᱟᱹᱢᱤ ᱟᱠᱟᱫ ᱛᱚ, ᱟᱡᱟᱜ ᱮᱠᱥᱯᱤᱨᱤᱭᱮᱱᱥ ᱢᱮᱱᱟᱜ, ᱟᱡᱟᱜ ᱱᱚᱞᱮᱡᱽ ᱢᱮᱱᱟᱜ ᱚᱱᱟ ᱯᱷᱤᱞᱰ ᱨᱮ᱾ ᱮᱱᱠᱷᱟᱱ ᱟᱵᱚ ᱛᱮᱦᱮᱧ ᱡᱟᱦᱟᱸ ᱛᱤᱱᱟᱹᱜ ᱜᱮ MLAs, MP ᱵᱚᱱ ᱵᱟᱪᱷᱟᱣᱮᱫ ᱠᱚᱣᱟ, ᱪᱮᱫ ᱠᱤ ᱱᱩᱠᱩ ᱡᱟᱦᱟᱸ ᱞᱟᱹᱜᱤᱫ ᱟᱵᱚ ᱠᱟᱹᱢᱤ ᱵᱚᱱ ᱵᱟᱪᱷᱟᱣ ᱚᱰᱚᱠᱮᱫ ᱠᱚᱣᱟ, ᱡᱮᱵᱚᱱ ᱵᱷᱮᱡᱟᱭᱮᱫ ᱠᱚᱣᱟ, ᱱᱩᱠᱩ ᱚᱱᱟ ᱡᱤᱱᱤᱥ ᱥᱮᱫᱟᱭ ᱠᱚ ᱠᱟᱹᱢᱤ ᱟᱠᱟᱫ, ᱪᱮ ᱩᱱᱠᱩ ᱴᱷᱮᱱ ᱚᱱᱟ ᱨᱮᱱᱟᱜ ᱚᱱᱩᱵᱷᱚᱵ ᱢᱮᱱᱟᱜᱼᱟ, ᱚᱱᱟ ᱨᱮᱱᱟᱜ ᱮᱠᱥᱯᱤᱨᱤᱭᱮᱱᱥ ᱢᱮᱱᱟᱜᱼᱟ, ᱯᱟᱵᱽᱞᱤᱠ ᱢᱩভᱢᱮᱱᱴ ᱨᱮ ᱛᱤᱱᱟᱹᱜ ᱠᱚ ᱠᱟᱹᱢᱤ ᱟᱠᱟᱫ, ᱥᱳᱥᱟᱞ ᱢᱩভᱢᱮᱱᱴ ᱨᱮ ᱛᱤᱱᱟᱹᱜ ᱠᱚ ᱠᱟᱹᱢᱤ ᱟᱠᱟᱫ, ᱤᱵᱷᱮᱱ ᱮᱡᱩᱠᱮᱥᱚᱱ ᱢᱩଭᱢᱮᱱᱴ ᱨᱮ ᱛᱤᱱᱟᱹᱜ ᱠᱚ ᱠᱟᱹᱢᱤ ᱟᱠᱟᱫ, ᱮᱜᱽᱨᱤᱠᱟᱞᱪᱟᱨ ᱢᱩᱵᱷᱢᱮᱱᱴ ᱨᱮ ᱛᱤᱱᱟᱹᱜ ᱠᱚ ᱠᱟᱹᱢᱤ ᱟᱠᱟᱫ, ᱭᱟ ᱚᱱᱟ ᱯᱷᱤᱞᱰ ᱨᱮᱠᱚ ᱛᱟᱦᱮᱸ ᱟᱠᱟᱱᱟ, ᱪᱮ ᱥᱴᱩᱰᱮᱱᱴᱥ ᱯᱷᱤᱞᱰ ᱨᱮ ᱚᱱᱟ ᱠᱚ ᱠᱟᱹᱢᱤ ᱟᱠᱟᱫ, ᱩᱱᱤᱭᱟᱜ ᱵᱮᱠᱜᱨᱟᱣᱩᱱᱰ ᱯᱟᱱᱛᱮ ᱫᱚᱨᱠᱟᱨᱚᱜ ᱠᱟᱱᱟ᱾ ᱡᱟᱵ ᱜᱮ ᱠᱮᱱᱰᱤᱰᱮᱴ ᱡᱩᱫᱤ ᱵᱚᱱ ᱧᱮᱞ ᱠᱚᱣᱟ, ᱮᱱᱠᱷᱟᱱ ᱠᱮᱱᱰᱤᱰᱮᱴ ᱟᱜ ᱵᱮᱠᱜᱨᱟᱣᱩᱱᱰ ᱧᱮᱞ ᱫᱚᱨᱠᱟᱨᱚᱜ ᱠᱟᱱᱟ, ᱦᱤᱥᱴᱨᱤ ᱧᱮᱞ ᱫᱚᱨᱠᱟᱨᱚᱜ ᱠᱟᱱᱟ᱾ ᱪᱮᱫᱟᱜ ᱠᱤ ᱩᱱᱤᱭᱟᱜ ᱵᱮᱠᱜᱨᱟᱣᱩᱱᱰ ᱡᱟᱦᱟᱸ ᱞᱮᱠᱟ ᱛᱟᱦᱮᱱᱟ, ᱩᱱᱤᱭᱟᱜ ᱠᱟᱹᱢᱤ ᱦᱚᱸ ᱚᱱᱠᱟ ᱜᱮ ᱛᱟᱦᱮᱱᱟ᱾ ᱩᱱᱤᱭᱟᱜ ᱯᱩᱨᱟᱹᱯᱩᱨᱤ ᱵᱟᱝ ᱨᱮᱦᱚᱸ 75% ᱚᱱᱠᱟ ᱜᱮ ᱠᱟᱹᱢᱤᱭᱟ, ᱡᱟᱦᱟᱸ ᱵᱮᱠᱜᱨᱟᱣᱩᱱᱰ ᱠᱷᱚᱱ ᱩᱱᱤ ᱵᱮᱱᱟᱣ ᱠᱟᱛᱮ ᱦᱮᱡ ᱠᱚᱜᱼᱟ, ᱡᱟᱦᱟᱸ ᱵᱮᱠᱜᱨᱟᱣᱩᱱᱰ ᱠᱷᱚᱱ ᱩᱱᱤ ᱞᱟᱛᱟᱨ ᱠᱷᱚᱱ ᱨᱟᱠᱟᱵ ᱠᱟᱛᱮ ᱮ ᱪᱟᱞᱟᱣ ᱠᱚᱜᱼᱟ, ᱩᱱᱤ 75% ᱫᱚ ᱚᱱᱠᱟ ᱫᱷᱟᱨᱟ ᱜᱮ ᱠᱟᱹᱢᱤᱭᱟ᱾ ᱡᱟᱦᱟᱸ ᱞᱮᱠᱟ ᱱᱤᱛᱚᱜ ᱦᱮᱢᱟᱱᱛ ᱥᱚᱨᱮᱱᱟᱜ ᱜᱮᱵᱚᱱ ᱠᱟᱛᱷᱟᱭᱟ᱾ ᱦᱮᱢᱟᱱᱛ ᱥᱚᱨᱮᱱ ᱟᱹᱰᱤ, ᱢᱚᱛᱞᱚᱵ, ᱠᱷᱩᱥ ᱢᱤᱡᱟᱡᱽ ᱦᱚᱲ ᱠᱟᱱᱟᱭ᱾ ᱪᱮᱫᱟᱜ ᱠᱤ ᱟᱡ ᱵᱟᱵᱟ ᱯᱚᱞᱤᱴᱤᱠᱟᱞ ᱯᱟᱨᱴᱤ ᱨᱤᱱᱤᱡ ᱟᱹᱰᱤ ᱵᱮᱥ, ᱢᱚᱛᱞᱚᱵ, ᱟᱹᱰᱤ ᱵᱮᱥ ᱯᱟᱠᱟᱲ ᱛᱟᱦᱮᱸ ᱛᱟᱭ᱾ ᱟᱡ ᱫᱟᱫᱟ ᱡᱟᱦᱟᱸᱭ ᱫᱩᱨᱜᱟᱹ ᱥᱚᱨᱮᱱ ᱵᱚᱱ ᱢᱮᱱᱟ, ᱩᱱᱤᱭᱟᱜ ᱦᱚᱸ ᱟᱹᱰᱤ ᱵᱮᱥ ᱯᱟᱠᱟᱲ ᱛᱟᱭ᱾ ᱟᱨ ᱟᱡ ᱫᱚ ᱩᱱᱟᱹᱜ ᱯᱚᱞᱤᱴᱤᱠᱟᱞ ᱯᱷᱤᱞᱰ ᱨᱮ ᱩᱱᱟᱹᱜ ᱵᱮᱥ ᱴᱷᱤᱠ ᱵᱟᱭ ᱛᱟᱦᱮᱸᱜᱼᱟ᱾ ᱮᱡᱩᱠᱮᱥᱚᱱ, ᱯᱟᱲᱦᱟᱣ ᱞᱤᱠᱷᱟᱹ, ᱢᱟᱥᱛᱤ ᱢᱚᱡᱽ, ᱜᱟᱛᱮ ᱠᱚ ᱥᱟᱶ, ᱭᱟ ᱥᱳᱥᱟᱞ ᱥᱚᱢᱟᱡᱽ ᱥᱟᱶᱛᱟ ᱨᱮᱦᱚᱸ ᱩᱱᱟᱹᱜ ᱵᱮᱥ ᱴᱷᱤᱠ ᱵᱟᱭ ᱛᱤᱸᱜᱩ ᱞᱮᱱᱟ, ᱢᱮᱱᱠᱷᱟᱱ ᱥᱚᱢᱟᱡᱽ ᱥᱟᱶᱛᱟ ᱨᱮᱦᱚᱸ ᱫᱩᱲᱩᱵ ᱛᱤᱸᱜᱩᱭᱮᱱᱟ ᱦᱟᱞᱠᱟ ᱯᱷᱩᱞᱠᱟᱹ᱾ ᱩᱱᱤᱭᱟᱜ ᱡᱩᱫᱤ ᱵᱮᱠᱜᱨᱟᱣᱩᱱᱰ ᱵᱚᱱ ᱧᱮᱞᱟ, ᱮᱱᱠᱷᱟᱱ ᱚᱱᱟ ᱠᱷᱟᱹᱛᱤᱨ ᱜᱮ ᱱᱤᱛᱚᱜ ᱡᱟᱦᱟᱸ ᱠᱚᱜᱮ ᱢᱩভᱢᱮᱱᱴ ᱟᱭ ᱥᱮ, ᱩᱱᱤᱭᱟᱜ ᱢᱩভᱢᱮᱱᱴ ᱨᱮᱵᱚᱱ ᱧᱮᱞᱟ ᱚᱠᱚᱭ ᱦᱚᱸ ᱵᱟᱭ ᱱᱩᱠᱥᱟᱱ ᱥᱟᱱᱟᱭᱟ᱾ ᱪᱟᱦᱮ ᱟᱹᱫᱤᱵᱟᱹᱥᱤ ᱦᱩᱭᱩᱜ, ᱱᱚᱱ ᱟᱹᱫᱤᱵᱟᱹᱥᱤ ᱦᱩᱭᱩᱜ, ᱡᱟᱦᱟᱸᱭ ᱜᱮ ᱢᱮᱱᱟᱜ ᱠᱚᱣᱟ ᱡᱷᱟᱲᱠᱷᱚᱸᱰ ᱨᱮ, ᱟᱡ ᱫᱚ ᱡᱮᱛᱮ ᱦᱚᱲ ᱥᱟᱵ ᱠᱟᱛᱮ ᱤᱫᱤ ᱥᱟᱱᱟᱭᱟ᱾ ᱠᱟᱨᱚᱱ ᱪᱮᱫ ᱠᱟᱱᱟ? ᱩᱱᱤᱭᱟᱜ ᱞᱟᱭᱤᱯᱷ ᱨᱮ ᱟᱡ ᱚᱱᱠᱟ ᱜᱮ ᱧᱟᱢ ᱟᱠᱟᱭ᱾ ᱵᱤᱦᱟᱨ ᱨᱤᱱ ᱠᱚ ᱥᱟᱶ ᱜᱟᱛᱮ ᱟᱠᱟᱱᱟ, ᱵᱟᱝᱜᱟᱞ ᱨᱤᱱ ᱠᱚ ᱥᱟᱶ ᱜᱟᱛᱮ ᱟᱠᱟᱱᱟ, ᱩᱲᱤᱥᱥᱟ ᱨᱤᱱ ᱠᱚ ᱥᱟᱶ ᱜᱟᱛᱮ ᱟᱠᱟᱱᱟ, ᱥᱟᱹᱜᱟᱹᱭ ᱥᱚᱢᱯᱚᱨᱠ ᱩᱱᱟᱹᱜ ᱪᱮᱦᱨᱟ᱾ ᱮᱱᱠᱷᱟᱱ ᱩᱱᱤ ᱦᱚᱲ ᱫᱚ ᱦᱟᱢᱮᱥᱟ ᱦᱚᱲ ᱥᱟᱶ ᱨᱮ ᱛᱟᱦᱮᱸ ᱥᱟᱱᱟᱭᱟ᱾ ᱦᱟᱹᱱᱤ ᱱᱟᱹᱭ ᱥᱟᱶ ᱛᱟᱯᱟᱝ ᱨᱮ ᱪᱮ ᱦᱟᱹᱱᱤ ᱱᱟᱹᱭ ᱥᱟᱶ ᱵᱟᱦᱟᱥ ᱵᱟᱡᱤ ᱨᱮ ᱥᱚᱢᱚᱭ ᱵᱟᱭ ᱠᱷᱟᱯᱟᱣ ᱥᱟᱱᱟᱭᱟ᱾ ᱢᱤᱫᱴᱤᱡ ᱦᱚᱲ ᱥᱟᱶ ᱱᱮᱭᱟᱣ ᱠᱟᱛᱮ ᱫᱩᱥᱢᱚᱱᱤ ᱪᱮᱫᱟᱜ ᱤᱧ ᱵᱮᱱᱟᱜᱼᱟ? ᱫᱩᱞᱟᱹᱲ ᱠᱟᱛᱮ ᱢᱤᱫᱴᱤᱡ ᱜᱟᱛᱮᱧ ᱵᱮᱱᱟᱜᱼᱟ, ᱦᱩᱭ ᱫᱟᱲᱮᱭᱟᱜᱼᱟ ᱜᱟᱯᱟ ᱦᱟᱸᱜ ᱫᱤᱱ ᱩᱱᱤ ᱜᱚᱲᱚᱣᱟᱹᱧ ᱜᱮᱪᱚᱭ᱾ ᱮᱱᱠᱷᱟᱱ ᱱᱚᱣᱟ ᱦᱮᱢᱚᱱᱛ ᱥᱚᱨᱮᱱ ᱨᱮ ᱱᱚᱣᱟ ᱠᱣᱟᱞᱤᱴᱤ ᱢᱮᱱᱟᱜᱼᱟ ᱠᱤ ᱱᱤᱛᱚᱜ ᱧᱮᱞᱮᱜᱼᱟ ᱵᱚᱱ ᱱᱚᱣᱟ ᱡᱤᱱᱤᱥ ᱚᱱᱠᱟ ᱜᱮ᱾ ᱟᱹᱰᱤᱜᱟᱱ ᱚᱱᱠᱟ ᱜᱮ ᱥᱳᱥᱟᱞ ᱞᱤᱰᱟᱨ ᱠᱚ ᱢᱮᱱᱟᱜ ᱠᱚᱣᱟ᱾ ᱡᱮᱛᱮ ᱦᱚᱲᱟᱜ ᱟᱯᱱᱟ ᱟᱯᱱᱟ ᱮᱠ ᱤᱛᱤᱦᱟᱥ ᱢᱮᱱᱟᱜᱼᱟ, ᱟᱯᱱᱟ ᱟᱯᱱᱟ ᱢᱩଭᱢᱮᱱᱴ ᱢᱮᱱᱟᱜᱼᱟ᱾ ᱚᱱᱠᱟ ᱜᱮ ᱱᱩᱠᱩ ᱦᱚᱲ ᱠᱚ ᱡᱟᱦᱟᱸᱭ ᱡᱟᱦᱟᱸ ᱞᱟᱭᱤᱱ ᱨᱮ ᱛᱟᱦᱮᱱᱟᱭ, ᱩᱱᱤ ᱫᱚ ᱚᱱᱟ ᱞᱟᱭᱤᱱ ᱨᱮᱱᱟᱝ 75% ᱮ ᱯᱨᱤᱯᱷᱟᱨᱮᱱᱥᱟ᱾ ᱟᱫᱟᱨᱣᱟᱭᱤᱡ ᱵᱟᱠᱷᱟᱱ ᱟᱵᱚ ᱡᱟᱦᱟᱸᱭ ᱜᱮ ᱟᱹᱛᱷᱟᱹᱲᱤ ᱦᱚᱲ ᱵᱚᱱ ᱢᱮᱛᱟ ᱠᱚᱣᱟ, ᱟᱵᱚ ᱵᱚᱱ ᱟᱹᱲᱤᱥ ᱟᱠᱚᱣᱟ, ᱵᱟᱭ ᱜᱟᱱᱚᱜᱼᱟ᱾ ᱪᱮᱫᱟᱜ ᱠᱤ ᱟᱵᱚ ᱚᱱᱠᱟᱱ ᱦᱚᱲ ᱜᱮᱵᱚᱱ ᱛᱤᱸᱜᱩ ᱟᱠᱟᱫ ᱠᱚᱣᱟ, ᱚᱱᱠᱟᱱ ᱦᱚᱲ ᱜᱮᱵᱚᱱ ᱵᱮᱨᱮᱫ ᱟᱠᱟᱫ ᱠᱚᱣᱟ, ᱡᱟᱦᱟᱸᱭ ᱡᱟᱦᱟᱸ ᱞᱮᱠᱟᱱᱤᱡ ᱠᱟᱱᱟᱭ, ᱟᱡ ᱢᱟᱲᱟᱝ ᱠᱷᱚᱱᱮ ᱛᱟᱦᱮᱸ ᱠᱟᱱᱟ, ᱩᱱᱤ ᱚᱱᱟ ᱨᱮᱵᱚᱱ ᱜᱚᱲᱚ ᱟᱠᱟᱫᱮᱭᱟ᱾ ᱠᱷᱟᱱ ᱟᱵᱚ ᱴᱟᱭᱤᱯ ᱦᱚᱲ ᱭᱟ ᱟᱵᱚᱣᱟᱜ ᱩᱭᱦᱟᱹᱨ ᱴᱟᱭᱤᱯ, ᱥᱟᱢᱟᱡᱤᱠ ᱵᱤᱪᱟᱨ ᱫᱷᱟᱨᱟ ᱣᱟᱞᱟ ᱦᱚᱲ ᱱᱤᱛᱚᱜ ᱦᱟᱹᱵᱤᱡ ᱟᱵᱚ ᱯᱚᱞᱤᱴᱤᱠᱟᱞ ᱯᱷᱤᱞᱰ ᱨᱮ ᱵᱟᱵᱚᱱ ᱵᱷᱮᱡᱟ ᱟᱠᱟᱫ ᱠᱚᱣᱟ, ᱭᱟ ᱥᱟᱢᱟᱡᱤᱠ ᱩᱭᱦᱟᱹᱨ ᱣᱟᱞᱟ ᱦᱚᱲ ᱱᱤᱛᱚᱜ ᱦᱟᱹᱵᱤᱡ ᱵᱟᱵᱚᱱ ᱯᱟᱸᱡᱟ ᱧᱟᱢ ᱟᱠᱟᱫ ᱠᱚᱣᱟ᱾ ᱮᱱᱠᱷᱟᱱ ᱪᱤᱠᱟᱹᱜ ᱠᱟᱱᱟ? ᱥᱚᱢᱟᱡᱽ ᱨᱮᱱᱟᱝ ᱠᱟᱛᱷᱟ ᱫᱚ ᱵᱟᱠᱚ ᱨᱚᱲᱟ᱾ ᱥᱚᱢᱟᱡᱽ ᱨᱮᱱᱟᱝ ᱡᱟᱦᱟᱸᱭ ᱠᱟᱛᱷᱟ ᱨᱚᱲᱟᱭ, ᱩᱱᱤ ᱫᱚ ᱟᱹᱰᱤ ᱥᱟᱢᱟᱡᱤᱠ ᱦᱚᱲ ᱦᱩᱭᱩᱜ ᱫᱚᱨᱠᱟᱨᱚᱜ ᱠᱟᱱᱟ, ᱥᱟᱢᱟᱡᱤᱠ ᱵᱮᱠᱜᱨᱟᱣᱩᱱᱰ ᱦᱩᱭᱩᱜ ᱫᱚᱨᱠᱟᱨᱚᱜ ᱠᱟᱱᱟ, ᱥᱟᱢᱟᱡᱤᱠ ᱥᱚᱝᱜᱷᱚᱨᱥ ᱦᱩᱭᱩᱜ ᱫᱚᱨᱠᱟᱨᱚᱜ ᱠᱟᱱᱟ, ᱥᱟᱢᱟᱡᱤᱠ ᱩᱛᱯᱤᱲᱚᱱ ᱭᱟ ᱟᱹᱰᱤ ᱜᱟᱱ ᱡᱤᱱᱤᱥ ᱡᱟᱦᱟᱸᱭ ᱡᱷᱮᱞᱟᱣ ᱟᱠᱟᱫᱼᱟ, ᱚᱱᱠᱟᱱᱤᱡ ᱦᱩᱭᱩᱜ ᱫᱚᱨᱠᱟᱨᱚᱜ ᱠᱟᱱᱟ᱾ ᱠᱟᱡᱮ ᱥᱟᱢᱟᱡᱤᱠ ᱵᱮᱵᱚᱥᱛᱷᱟ ᱤᱫᱤ ᱠᱟᱛᱮ ᱪᱮ ᱟᱹᱫᱤᱵᱟᱹᱥᱤᱭᱟᱜ ᱠᱟᱞᱪᱟᱨ ᱤᱫᱤ ᱠᱟᱛᱮ ᱡᱟᱦᱟᱸᱭ ᱠᱟᱹᱢᱤ ᱟᱠᱟᱫᱼᱟᱭ, ᱩᱱᱤ ᱮᱱᱟᱝ ᱮ ᱴᱷᱤᱠᱟᱹ ᱫᱟᱲᱮᱭᱟᱜᱼᱟ᱾ ᱠᱷᱟᱱ ᱩᱱᱠᱩ ᱜᱮ ᱡᱚᱱᱯᱨᱚᱛᱤᱱᱤᱫᱷᱤ ᱫᱚ ᱚᱱᱟ ᱵᱤᱪᱟᱹᱨ, ᱱᱤᱛᱚᱜ ᱡᱟᱦᱟᱸ ᱞᱮᱠᱟ ᱫᱷᱟᱨᱢᱤᱠ ᱵᱤᱪᱟᱹᱨ ᱫᱷᱟᱨᱟ, ᱫᱷᱟᱨᱢᱤᱠ ᱵᱤᱪᱟᱹᱨ ᱫᱷᱟᱨᱟ ᱱᱤᱛᱚᱜ ᱦᱩᱱᱟᱹᱝ ᱟᱵᱚ ᱥᱟᱨᱱᱟ ᱠᱳᱰ ᱵᱚᱱ ᱢᱮᱱᱮᱜᱼᱟ᱾ ᱱᱚᱣᱟ ᱥᱟᱨᱱᱟ ᱠᱳᱰ ᱱᱤᱛᱚᱜ ᱞᱳᱠᱥᱚᱵᱷᱟ ᱨᱮ ᱟᱨ ᱨᱟᱡᱽᱥᱚᱵᱷᱟ ᱨᱮ ᱢᱮᱱᱟᱜᱼᱟ᱾ ᱨᱟᱡᱽᱥᱚᱵᱷᱟ ᱟᱨ ᱞᱳᱠᱥᱚᱵᱷᱟ, ᱞᱳᱠᱥᱚᱵᱷᱟ ᱨᱮ ᱵᱟᱦᱟᱥ ᱫᱚᱨᱠᱟᱨᱚᱜ ᱠᱟᱱᱟ᱾ ᱩᱱᱟᱹᱜ ᱰᱷᱮᱨ ST seat ᱠᱷᱚᱱ ᱞᱳᱠᱥᱚᱵᱷᱟ ᱨᱮ ᱥᱚᱫᱚᱥᱥᱚ ᱠᱚ ᱪᱟᱞᱟᱣ ᱟᱠᱟᱱᱟ, ᱥᱚᱝᱥᱚᱫ ᱠᱚ ᱵᱮᱱᱟᱣ ᱟᱠᱟᱱᱟ᱾ ᱢᱮᱱᱠᱷᱟᱱ ᱩᱱᱠᱩ ᱦᱚᱲ ᱪᱮᱫᱟᱜ ᱵᱟᱠᱚ ᱨᱤᱠᱚᱢᱮᱱᱰ ᱮᱜᱼᱟ ᱥᱟᱨᱱᱟ ᱠᱳᱰ? ᱠᱟᱨᱚᱱ ᱱᱚᱣᱟ ᱦᱩᱭᱩᱜ ᱠᱟᱱᱟ, ᱩᱱᱠᱩ ᱦᱚᱲ ᱫᱚ ᱥᱟᱢᱟᱡᱤᱠ ᱪᱮ ᱫᱷᱟᱨᱢᱤᱠ ᱵᱤᱪᱟᱨ ᱫᱷᱟᱨᱟ ᱫᱚ ᱛᱟᱠᱚ ᱚᱱᱟ ᱵᱟᱹᱱᱩᱜ ᱟᱹᱱᱤᱡ, ᱟᱨ ᱚᱱᱟ ᱫᱚ ᱵᱟᱲᱟᱭ ᱦᱚᱸ ᱵᱟᱠᱚ ᱵᱟᱲᱟᱭᱟ᱾ ᱟᱨ ᱟᱵᱚᱨᱤᱱ ᱚᱱᱟ ᱟᱹᱰᱤ ᱠᱚᱢ ᱦᱚᱲ ᱞᱟᱹᱭ ᱦᱚᱸᱵᱚᱱ ᱞᱟᱹᱭ ᱟᱠᱚ ᱠᱟᱱᱟ᱾ ᱩᱱᱠᱩ ᱥᱟᱶ ᱫᱩᱲᱩᱵ ᱢᱤᱫ ᱫᱚᱨᱠᱟᱨᱚᱜ ᱠᱟᱱᱟ, ᱩᱱᱠᱩ ᱥᱟᱶ ᱵᱤᱪᱟᱹᱨ ᱢᱤᱫ ᱫᱚᱨᱠᱟᱨᱚᱜ ᱠᱟᱱᱟ᱾ ᱟᱢᱟᱜ ᱠᱟᱛᱷᱟ ᱚᱠᱚᱭ ᱨᱚᱲᱟᱭ? ᱢᱤᱫᱴᱤᱡ ᱯᱷᱚᱨᱢᱩᱞᱟ ᱱᱤᱡᱮ ᱛᱮᱜᱮ ᱩᱭᱦᱟᱹᱨ ᱢᱮ, ᱢᱟᱱᱮ ᱥᱩᱠᱩᱢᱟᱨᱟᱜ ᱠᱟᱛᱷᱟ ᱚᱠᱚᱭ ᱨᱚᱲᱟᱭ? ᱡᱟᱦᱟᱸᱭ ᱥᱩᱠᱩᱢᱟᱨ ᱥᱚᱨᱮᱱ ᱥᱟᱶ ᱥᱮᱛᱟᱜ ᱟᱹᱭᱩᱵ ᱮ ᱫᱩᱲᱩᱵ ᱛᱤᱸᱜᱩᱱᱟ, ᱥᱮᱛᱟᱜ ᱟᱹᱭᱩᱵ ᱮ ᱜᱟᱞᱢᱟᱨᱟᱜᱼᱟ, ᱢᱤᱫᱴᱤᱡ ᱥᱟᱹᱜᱟᱹᱭ ᱵᱮᱥ ᱢᱮᱱᱟᱜᱼᱟ, ᱢᱤᱫᱴᱤᱡ ᱵᱮᱵᱷᱟᱨ ᱵᱮᱥ ᱢᱮᱱᱟᱜᱼᱟ, ᱟᱹᱠᱤᱱ ᱛᱟᱞᱟᱨᱮ ᱵᱤᱪᱟᱹᱨ ᱵᱮᱥ ᱢᱮᱱᱟᱜᱼᱟ, ᱩᱱᱤ ᱦᱚᱲ ᱜᱮ ᱥᱮ ᱥᱩᱠᱩᱢᱟᱨᱟᱜ ᱮ ᱨᱚᱲᱟ, ᱟᱨ ᱩᱱᱤ ᱦᱚᱲ ᱜᱮ ᱥᱩᱠᱩᱢᱟᱨ ᱦᱚᱸ ᱩᱱᱤ ᱦᱚᱲᱟᱜ ᱜᱮ ᱨᱚᱲᱟᱭ᱾ ᱫᱮᱴᱥ ᱢᱤᱱ ᱟᱵᱚᱨᱮᱱ ᱡᱟᱦᱟᱸᱭ ᱥᱟᱝᱥᱚᱫ ᱠᱚ ᱠᱟᱱᱟ ᱠᱚ, ᱞᱳᱠᱥᱚᱵᱷᱟ ᱨᱮᱱ ᱦᱩᱭᱩᱜ ᱭᱟ ᱨᱟᱡᱽᱥᱚᱵᱷᱟ ᱨᱮᱱ ᱦᱩᱭᱩᱜ, ᱱᱩᱠᱩ ᱥᱟᱶ ᱟᱵᱚᱣᱟᱜ ᱥᱟᱹᱜᱟᱹᱭ ᱚᱠᱟ ᱞᱮᱠᱟ ᱢᱮᱱᱟᱜᱼᱟ? ᱛᱤᱱᱟᱹᱜ ᱩᱱᱠᱩ ᱥᱟᱶ ᱵᱚᱱ ᱫᱩᱲᱩᱵ ᱛᱤᱸᱜᱩ ᱟᱠᱟᱱᱟ, ᱛᱤᱱᱟᱹᱜ ᱩᱱᱠᱩ ᱥᱟᱶ ᱵᱚᱱ ᱜᱟᱞᱢᱟᱨᱟᱣ ᱟᱠᱟᱱᱟ, ᱛᱤᱱᱟᱹᱜ ᱩᱱᱠᱩ ᱥᱟᱶ ᱵᱚᱱ ᱜᱟᱞᱚᱪ ᱟᱠᱟᱫᱼᱟ, ᱪᱮ ᱩᱱᱠᱩ ᱥᱟᱶ ᱟᱪᱟᱨ ᱵᱤᱪᱟᱹᱨ ᱛᱤᱱᱟᱹᱜ ᱦᱩᱭ ᱟᱠᱟᱱᱟ? ᱡᱩᱫᱤ ᱟᱢ ᱩᱱᱤ ᱥᱟᱶ ᱟᱪᱟᱨ ᱵᱤᱪᱟᱹᱨ ᱛᱟᱢ ᱵᱟᱹᱱᱩᱜ ᱟᱹᱱᱤᱡ, ᱮᱱᱠᱷᱟᱱ ᱟᱢᱟᱜ ᱠᱟᱛᱷᱟ ᱤᱫᱤ ᱠᱟᱛᱮ ᱫᱚ ᱞᱳᱠᱥᱚᱵᱷᱟ ᱨᱮᱫᱚ ᱵᱟᱭ ᱨᱚᱲᱟ᱾ ᱩᱱᱤ ᱫᱚ ᱡᱟᱦᱟᱸᱭ ᱦᱚᱲ ᱥᱟᱶ ᱫᱩᱲᱩᱵ ᱛᱤᱸᱜᱩ ᱦᱩᱭ ᱟᱠᱟᱱᱟ, ᱡᱟᱦᱟᱸᱭ ᱦᱚᱲ ᱥᱟᱶ ᱜᱟᱞᱢᱟᱨᱟᱣ ᱦᱩᱭ ᱟᱠᱟᱱᱟ, ᱡᱟᱦᱟᱸᱭ ᱦᱚᱲ ᱥᱟᱶ ᱜᱟᱞᱚᱪ ᱦᱩᱭ ᱟᱠᱟᱱᱟ, ᱩᱱᱤ ᱦᱚᱲᱟᱜ ᱠᱟᱛᱷᱟᱭ ᱨᱚᱲᱟ᱾ ᱟᱨ ᱢᱮᱱᱟ, "ᱛᱮᱦᱮᱧ ᱫᱚ ᱤᱧᱤᱡ MLA, MP ᱵᱟᱠᱚ ᱨᱚᱲᱮᱫᱼᱟ ᱠᱟᱛᱷᱟ᱾" ᱪᱤᱠᱟᱭ ᱨᱚᱲᱟ ᱵᱟᱵᱫᱷᱚᱱ? ᱩᱱᱤ ᱢᱟ ᱟᱢᱟᱜ ᱥᱟᱶ ᱵᱤᱪᱟᱹᱨ ᱜᱮ ᱵᱟᱭ ᱢᱤᱞᱟᱹᱜ ᱠᱟᱱᱟ᱾ ᱟᱢ ᱡᱟᱦᱟᱸᱭᱮᱢ ᱵᱮᱱᱟᱣ ᱟᱠᱟᱫᱮᱭᱟ, ᱩᱱᱤ ᱢᱟ ᱟᱢᱟᱜ ᱵᱤᱪᱟᱹᱨ ᱫᱷᱟᱨᱟ ᱜᱮ ᱵᱟᱭ ᱵᱟᱲᱟᱭᱟ᱾ ᱪᱤᱠᱟᱭ ᱨᱚᱲᱟ? ᱚᱱᱟ ᱠᱷᱟᱹᱛᱤᱨ MLAs, MP ᱵᱮᱱᱟᱣ ᱢᱟᱲᱟᱝ ᱨᱮ ᱩᱱᱠᱩᱣᱟᱜ ᱦᱤᱥᱴᱨᱤ, ᱡᱤᱭᱳᱜᱨᱟᱯᱷᱤ ᱧᱮᱞ ᱫᱚᱨᱠᱟᱨᱚᱜ ᱠᱟᱱᱟ, ᱠᱷᱚᱸᱫᱽᱨᱚᱝ ᱫᱚᱨᱠᱟᱨᱚᱜ ᱠᱟᱱᱟ, ᱛᱟᱞᱟᱥ ᱫᱚᱨᱠᱟᱨᱚᱜ ᱠᱟᱱᱟ᱾ ᱟᱨ ᱥᱟᱹᱦᱤ ᱦᱚᱲ, ᱚᱱᱟ ᱵᱤᱪᱟᱹᱨ ᱫᱷᱟᱨᱟᱱ ᱦᱚᱲ ᱜᱮ ᱚᱱᱠᱟ ᱡᱟᱭᱜᱟ ᱨᱮᱫᱚ ᱵᱷᱮᱡᱟ ᱫᱚᱨᱠᱟᱨᱚᱜ ᱠᱟᱱᱟ᱾ ᱮᱱᱠᱷᱟᱱ ᱟᱵᱚ ᱱᱤᱛᱚᱜ ᱵᱚᱱ ᱟᱹᱲᱤᱥ ᱟᱠᱚᱣᱟ, MLA, MP ᱵᱚᱱ ᱟᱹᱲᱤᱥ ᱟᱠᱚ ᱠᱟᱱᱟ, ᱟᱹᱰᱤ ᱦᱚᱲ ᱠᱚ ᱩᱱᱠᱩᱣᱟᱜ ᱯᱩᱛᱞᱟᱹ ᱠᱚᱠᱚ ᱫᱟᱦᱱ ᱮᱢᱟᱱᱮᱜᱼᱟ ᱠᱚ, ᱟᱹᱰᱤ ᱜᱟᱱ ᱡᱤᱱᱤᱥ᱾ ᱮᱱᱠᱷᱟᱱ ᱵᱟᱝ, ᱱᱚᱣᱟ ᱫᱚ ᱟᱵᱚᱣᱟᱜ ᱦᱚᱸ ᱜᱟᱹᱞᱛᱤ ᱠᱟᱱᱟ᱾ ᱟᱨ ᱟᱵᱚ ᱡᱚᱱᱯᱨᱚᱛᱤᱱᱤᱫᱷᱤ ᱥᱟᱹᱦᱤ ᱢᱟᱭᱱᱮ ᱨᱮ ᱵᱟᱵᱚᱱ ᱪᱩᱱᱟᱹᱣ ᱫᱟᱲᱮᱭᱟᱠᱚ ᱠᱟᱱᱟ᱾ ᱥᱟᱹᱦᱤ ᱡᱚᱱᱯᱨᱚᱛᱤᱱᱤᱫᱷᱤ ᱪᱩᱱᱟᱹᱣ ᱢᱮ, ᱡᱟᱦᱟᱸᱭ ᱥᱟᱶ ᱟᱢᱟᱜ ᱥᱟᱹᱜᱟᱹᱭ ᱵᱮᱥ ᱢᱮᱱᱟᱜᱼᱟ, ᱜᱟᱯᱟᱞᱢᱟᱨᱟᱣ ᱵᱮᱥ ᱢᱮᱱᱟᱜᱼᱟ, ᱵᱮᱵᱷᱟᱨ ᱵᱮᱥ ᱢᱮᱱᱟᱜᱼᱟ, ᱟᱪᱟᱨ ᱵᱤᱪᱟᱹᱨ ᱵᱮᱥ ᱢᱮᱱᱟᱜᱼᱟ, ᱚᱴᱳᱢᱮᱴᱤᱠᱞᱤ ᱩᱱᱤ ᱦᱚᱲ ᱟᱢᱟᱜ ᱠᱟᱛᱷᱟᱭ ᱨᱚᱲᱟ᱾ ᱛᱮᱦᱮᱧ ᱤᱧ ᱟᱹᱰᱤ ᱦᱚᱲ ᱜᱟᱛᱮ ᱠᱚᱲᱟᱣᱟᱜ ᱠᱟᱛᱷᱟ ᱠᱚᱧ ᱨᱚᱲᱮᱜᱼᱟ, ᱟᱹᱰᱤ ᱦᱚᱲ ᱤᱧ ᱢᱮᱱᱟᱹᱧ ᱵᱩᱫᱽᱫᱷᱮᱥᱣᱚᱨ ᱟᱹᱰᱤ ᱵᱮᱥᱟᱭ, ᱵᱤᱠᱨᱚᱢ ᱢᱩᱨᱢᱩ ᱟᱹᱰᱤ ᱵᱮᱥ ᱦᱚᱲ ᱠᱟᱱᱟᱭ, ᱨᱚᱢᱮᱥ ᱵᱟᱹᱵᱩ ᱟᱹᱰᱤ ᱱᱟᱯᱟᱭᱮ ᱠᱟᱹᱢᱤ ᱠᱟᱱᱟ, ᱫᱮᱵᱟᱥᱤᱥ ᱵᱟᱹᱵᱩ ᱟᱹᱰᱤ ᱱᱟᱯᱟᱭᱮ ᱠᱟᱹᱢᱤ ᱠᱟᱱᱟ, ᱡᱤᱛ ᱡᱟᱥᱴᱤᱱ ᱵᱟᱹᱵᱩ ᱟᱹᱰᱤ ᱱᱟᱯᱟᱭᱮ ᱠᱟᱹᱢᱤ ᱠᱟᱱᱟ, ᱤᱵᱷᱮᱱ ᱟᱨᱦᱚᱸ ᱜᱮ ᱰᱤᱥᱴᱨᱤᱠᱴ ᱠᱳᱚᱨᱰᱤᱱᱮᱴᱚᱨ ᱞᱮᱠᱟᱱ ᱠᱚ ᱢᱮᱱᱟᱜ ᱠᱚᱣᱟ ᱠᱚᱲᱟ ᱜᱤᱫᱽᱨᱟᱹ ᱠᱚ, ᱥᱩᱵᱷᱟᱥ ᱵᱟᱹᱵᱩ ᱟᱹᱰᱤ ᱪᱮᱦᱨᱟᱭ ᱠᱟᱹᱢᱤ ᱠᱟᱱᱟ, ᱨᱚᱢᱮᱥ ᱵᱟᱹᱵᱩ ᱟᱹᱰᱤ ᱪᱮᱦᱨᱟᱭ ᱠᱟᱹᱢᱤ ᱠᱟᱱᱟ, ᱫᱷᱚᱱᱩᱥ ᱵᱟᱹᱵᱩ ᱟᱹᱰᱤ ᱪᱮᱦᱨᱟᱭ ᱠᱟᱹᱢᱤ ᱠᱟᱱᱟ, ᱵᱮᱫᱽᱱᱟᱛᱷ ᱵᱟᱹᱵᱩ ᱟᱹᱰᱤ ᱪᱮᱦᱨᱟᱭ ᱠᱟᱹᱢᱤ ᱠᱟᱱᱟ, ᱟᱹᱰᱤ ᱟᱭᱢᱟ ᱢᱮᱱᱟᱜ ᱠᱚᱣᱟ ᱱᱚᱝᱠᱟᱛᱮ᱾ ᱨᱟᱢᱪᱚᱸᱫᱽᱨᱚ ᱵᱟᱹᱵᱩ ᱟᱹᱰᱤ ᱪᱮᱦᱨᱟᱭ ᱠᱟᱹᱢᱤ ᱠᱟᱱᱟ᱾ ᱫᱩᱱᱤᱭᱟᱹ ᱵᱷᱳᱨ ᱚᱱᱠᱟ ᱠᱚᱲᱟ ᱢᱮᱱᱟᱜ ᱠᱚᱣᱟ᱾ ᱚᱠᱚᱭᱟᱜ ᱤᱧᱤᱧ ᱠᱟᱛᱷᱟᱭᱮᱜᱼᱟ? ᱡᱟᱦᱟᱸᱭ ᱦᱚᱲ ᱠᱚ ᱥᱟᱶ ᱤᱧᱟᱹᱜ ᱵᱮᱥ ᱴᱷᱤᱠ ᱵᱮᱵᱷᱟᱨ ᱢᱮᱱᱟᱜᱼᱟ, ᱵᱮᱥ ᱴᱷᱤᱠ ᱵᱤᱪᱟᱹᱨ ᱨᱮᱱᱟᱜ ᱟᱫᱟᱱ ᱯᱨᱚᱫᱟᱱ ᱢᱮᱱᱟᱜᱼᱟ, ᱵᱮᱥ ᱴᱷᱤᱠ ᱜᱟᱞᱚᱪ ᱨᱮᱱᱟᱜ ᱢᱮᱱᱟᱜᱼᱟ᱾ ᱡᱟᱦᱟᱸ ᱞᱮᱠᱟ ᱠᱩᱲᱤ ᱜᱤᱫᱽᱨᱟᱹ ᱠᱚ, ᱥᱟᱨᱚ ᱢᱟᱹᱭ ᱟᱹᱰᱤ ᱪᱮᱦᱨᱟᱭ ᱠᱟᱹᱢᱤᱭᱮᱜᱼᱟ, ᱥᱟᱧᱡᱤ ᱢᱟᱹᱭ ᱟᱹᱰᱤ ᱪᱮᱦᱨᱟᱭ ᱠᱟᱹᱢᱤᱭᱮᱜᱼᱟ, ᱫᱩᱱᱤᱭᱟᱹ ᱵᱷᱳᱨ ᱱᱚᱝᱠᱟ ᱵᱟᱵᱞᱤ ᱢᱟᱹᱭ ᱛᱟᱠᱚ ᱟᱹᱰᱤ ᱪᱮᱦᱨᱟ ᱠᱚ ᱠᱟᱹᱢᱤᱭᱮᱜᱼᱟ, ᱨᱟᱢ ᱵᱟᱹᱵᱩ ᱛᱟᱠᱚ ᱟᱹᱰᱤ ᱪᱮᱦᱨᱟ ᱠᱚ ᱠᱟᱹᱢᱤᱭᱟ᱾ ᱮᱱᱠᱷᱟᱱ ᱛᱤᱱᱟᱹᱜ ᱡᱟᱦᱟᱸᱭ ᱚᱠᱚᱭ ᱦᱚᱲᱟᱜ ᱮᱢ ᱨᱚᱲᱟ, ᱡᱟᱦᱟᱸᱭ ᱦᱚᱲ ᱥᱟᱶ ᱟᱢᱟᱜ ᱥᱟᱹᱜᱟᱹᱭ ᱵᱮᱥ ᱢᱮᱱᱟᱜᱼᱟ, ᱡᱟᱦᱟᱸᱭ ᱦᱚᱲ ᱥᱟᱶ ᱟᱢᱟᱜ ᱵᱮᱵᱷᱟᱨ ᱵᱮᱥ ᱢᱮᱱᱟᱜᱼᱟ, ᱡᱟᱦᱟᱸᱭ ᱦᱚᱲ ᱟᱢ ᱠᱚ ᱩᱭᱦᱟᱹᱨᱮᱫ ᱢᱮᱭᱟ, ᱟᱢ ᱩᱱᱠᱩᱢ ᱩᱭᱦᱟᱹᱨᱮᱫ ᱠᱚᱣᱟ᱾ ᱚᱱᱠᱟᱜᱮ ᱟᱵᱚᱨᱮᱱ MLAs, MPs ᱦᱚᱸ ᱟᱵᱚᱣᱟᱜ ᱠᱟᱛᱷᱟ ᱪᱮᱫᱟᱜ ᱵᱟᱠᱚ ᱨᱚᱲᱮᱜᱼᱟ? ᱪᱮᱫᱟᱜ ᱠᱤ ᱟᱵᱚ ᱩᱱᱠᱩ ᱥᱟᱶ ᱫᱩᱲᱩᱵ ᱛᱤᱸᱜᱩ ᱜᱮ ᱛᱟᱵᱚᱱ ᱵᱟᱹᱱᱩᱜᱼᱟ᱾ ᱩᱱᱠᱩ ᱥᱟᱶ ᱟᱵᱚᱣᱟᱜ ᱵᱮᱵᱷᱟᱨᱤᱠ ᱨᱩᱯ ᱨᱮ ᱵᱟᱹᱱᱩᱜ ᱵᱚᱱᱟ, ᱩᱱᱠᱩ ᱥᱟᱶ ᱟᱵᱚᱣᱟᱜ ᱣᱟᱥᱛᱚᱵᱤᱠ ᱨᱩᱯ ᱨᱮ ᱵᱟᱹᱱᱩᱜ ᱵᱚᱱᱟ᱾ ᱚᱱᱟ ᱠᱷᱟᱹᱛᱤᱨ ᱛᱮ ᱟᱵᱚ ᱞᱟᱹᱜᱤᱫ ᱱᱟ ᱠᱟᱹᱱᱩᱱ ᱠᱚ ᱵᱮᱱᱟᱣᱮᱫ, ᱱᱟ ᱡᱟᱦᱟᱸ ᱜᱮ ᱡᱩᱫᱤ ᱵᱟᱹᱲᱤᱡ ᱠᱟᱹᱱᱩᱱ ᱦᱩᱭᱩᱜ ᱠᱟᱱᱟ, ᱚᱱᱟ ᱞᱟᱹᱜᱤᱫ ᱦᱚᱸ ᱵᱟᱠᱚ ᱨᱚᱲᱮᱜᱼᱟ᱾ ᱠᱟᱨᱚᱱ ᱪᱮᱫᱟᱜ ᱠᱟᱱᱟ? ᱟᱵᱚᱣᱟᱜ ᱩᱱᱠᱩ ᱥᱟᱶ ᱥᱟᱹᱜᱟᱹᱭ ᱵᱟᱹᱱᱩᱜ ᱟᱹᱱᱤᱡ᱾ ᱵᱷᱟᱨᱚᱛᱟᱜ ᱥᱚᱝᱥᱚᱫᱤᱭᱚ ᱯᱨᱚᱱᱟᱞᱤ ᱨᱮ ᱡᱩᱫᱤ ᱥᱟᱹᱜᱟᱹᱭ ᱟᱢ ᱵᱮᱥ ᱮᱢ ᱫᱚᱦᱚᱭᱟ, ᱮᱱᱠᱷᱟᱱ ᱟᱢ ᱞᱟᱹᱜᱤᱫ ᱵᱮᱥ ᱛᱟᱦᱮᱱᱟ᱾ ᱡᱩᱫᱤ ᱟᱢ ᱥᱟᱹᱜᱟᱹᱭ ᱵᱟᱹᱲᱤᱡ ᱮᱢ ᱫᱚᱦᱚᱭᱟ, ᱟᱢ ᱥᱟᱶ ᱥᱟᱹᱜᱟᱹᱭ ᱵᱟᱹᱲᱤᱡᱚᱜᱼᱟ᱾ ᱛᱮᱦᱮᱧ ᱟᱢᱵᱟᱱᱤ, ᱟᱰᱟᱱᱤ, ᱴᱟᱴᱟ, ᱵᱤᱨᱞᱟ, ᱱᱩᱠᱩ ᱠᱚᱣᱟᱜ ᱠᱟᱛᱷᱟ ᱪᱮᱫᱟᱜ ᱠᱚ ᱟᱸᱡᱚᱢᱮᱜᱼᱟ MLAs, MP ᱠᱚ, ᱯᱨᱚᱫᱷᱟᱱ ᱢᱚᱱᱛᱨᱤ, ᱵᱤᱛᱛᱚ ᱢᱚᱱᱛᱨᱤ, ᱜᱨᱤᱦ ᱢᱚᱱᱛᱨᱤ, ᱥᱮ ᱡᱟᱦᱟᱸ ᱛᱤᱱᱟᱹᱜ ᱜᱮ ᱯᱚᱞᱤᱴᱤᱠᱟᱞ ᱦᱚᱲ ᱢᱮᱱᱟᱜ ᱠᱚᱣᱟ, ᱨᱟᱡᱽᱱᱤᱛᱤ ᱦᱚᱲ ᱢᱮᱱᱟᱜ ᱠᱚᱣᱟ, ᱱᱩᱠᱩᱣᱟᱜ ᱠᱟᱛᱷᱟ ᱪᱮᱫᱟᱜ ᱠᱚ ᱟᱸᱡᱚᱢᱟ? ᱱᱩᱠᱩᱣᱟᱜ ᱠᱟᱛᱷᱟ ᱟᱸᱡᱚᱢ ᱨᱮᱱᱟᱜ ᱫᱚ ᱱᱚᱜᱼᱚ ᱱᱚᱣᱟ ᱜᱮ ᱠᱟᱨᱚᱱ ᱠᱟᱱᱟ᱾ ᱪᱮᱫᱟᱜ ᱠᱤ ᱩᱱᱠᱩ ᱛᱟᱞᱟᱨᱮ ᱩᱱᱠᱩᱣᱟᱜ ᱥᱟᱹᱜᱟᱹᱭ ᱵᱮᱥ ᱢᱮᱱᱟᱜᱼᱟ, ᱵᱮᱵᱷᱟᱨ ᱵᱮᱥ ᱢᱮᱱᱟᱜᱼᱟ, ᱟᱪᱟᱨ ᱵᱤᱪᱟᱹᱨ ᱵᱮᱥ ᱢᱮᱱᱟᱜᱼᱟ᱾ ᱟᱵᱚ ᱪᱤᱠᱟᱹᱜ ᱠᱟᱱᱟ? ᱟᱵᱚ ᱢᱟ ᱧᱮᱯᱮᱞ ᱦᱚᱸ ᱵᱟᱵᱚᱱ ᱧᱮᱯᱮᱞ ᱠᱟᱱᱟ, ᱨᱚᱯᱚᱲ ᱦᱚᱸ ᱵᱟᱵᱚᱱ ᱨᱚᱯᱚᱲ ᱠᱟᱱᱟ᱾ ᱢᱤᱫ ᱫᱤᱱ ᱜᱟᱱ ᱟᱵᱚ ᱱᱤᱡᱮ ᱛᱮᱜᱮ ᱩᱭᱦᱟᱹᱨ ᱢᱟ, ᱟᱵᱚ ᱡᱟᱦᱟᱸᱭ ᱥᱟᱝᱥᱚᱫ ᱠᱟᱱᱟᱭ, ᱛᱤᱱᱟᱹᱜ ᱩᱱᱤ ᱥᱟᱶ ᱟᱵᱚ ᱥᱟᱢᱟᱡᱤᱠ ᱠᱟᱛᱷᱟ ᱵᱚᱱ ᱜᱟᱞᱢᱟᱨᱟᱜ ᱠᱟᱱᱟ, ᱛᱤᱱᱟᱹᱜ ᱩᱱᱤ ᱥᱟᱢᱟᱡᱤᱠ ᱠᱟᱛᱷᱟ ᱨᱮ ᱜᱟᱞᱢᱟᱨᱟᱣ ᱞᱟᱹᱜᱤᱫ ᱵᱚᱱ ᱱᱮᱣᱛᱟᱭᱮ ᱠᱟᱱᱟ, ᱛᱤᱱᱟᱹᱜ ᱩᱱᱤ ᱥᱟᱶ ᱵᱚᱱ ᱟᱪᱟᱨ ᱵᱤᱪᱟᱹᱨᱮᱜᱼᱟ, ᱟᱵᱚᱣᱟᱜ ᱵᱷᱳᱜᱳᱞᱤᱠ ᱵᱷᱟᱜᱽ, ᱡᱟᱦᱟᱸ ᱪᱷᱮᱛᱨᱚᱯᱷᱚᱞ ᱵᱷᱟᱜᱽ ᱠᱟᱱᱟ, ᱱᱚᱣᱟ ᱨᱮᱱᱟᱜ ᱰᱮᱵᱷᱞᱚᱯᱢᱮᱱᱴ ᱤᱫᱤ ᱠᱟᱛᱮ ᱥᱚᱝᱥᱚᱫ ᱨᱮ ᱟᱵᱚ ᱩᱱᱤ ᱪᱮᱫ ᱵᱚᱱ ᱢᱮᱛᱟᱭ ᱠᱟᱱᱟ ᱠᱤ ᱜᱚᱝᱠᱮ ᱱᱚᱣᱟ ᱨᱚᱲ ᱵᱤᱱ ᱪᱮ ᱟᱞᱚᱵᱤᱱ ᱨᱚᱲᱟ, ᱱᱚᱣᱟ ᱦᱚᱸ ᱵᱟᱵᱚᱱ ᱢᱮᱛᱟᱭ ᱠᱟᱱᱟ᱾ ᱪᱤᱴ ᱦᱚᱸ ᱵᱟᱝᱜᱮ, ᱯᱚᱴ ᱦᱚᱸ ᱵᱟᱝᱜᱮ᱾ ᱵᱷᱟᱹᱭ, ᱢᱤᱫᱴᱤᱡ ᱫᱚ ᱦᱩᱭᱩᱜ ᱫᱚᱨᱠᱟᱨ, ᱮᱠ ᱛᱚ ᱩᱱᱤᱭᱟᱜ ᱵᱟᱹᱲᱤᱡ ᱢᱮ ᱭᱟ ᱩᱱᱤᱭᱟᱜ ᱵᱮᱥ ᱢᱮ᱾ ᱠᱟᱨᱚᱱ ᱩᱱᱤ ᱡᱟᱦᱟᱸ ᱟᱡ ᱛᱟᱭᱱᱚᱢ ᱫᱚ ᱪᱤᱠᱟᱹᱜ ᱠᱟᱱᱟ, ᱟᱡᱟᱜ ᱦᱤᱥᱟᱹᱵᱮ ᱠᱟᱹᱢᱤ ᱠᱟᱱᱟ, ᱚᱱᱟᱛᱮ ᱦᱚᱲᱟᱜ ᱵᱮᱥ ᱦᱩᱭᱩᱜ ᱠᱟᱱ ᱵᱮᱥ ᱜᱮ ᱟᱨ ᱵᱟᱹᱲᱤᱡ ᱦᱩᱭᱩᱜ ᱠᱟᱱ ᱵᱟᱹᱲᱤᱡ ᱜᱮ᱾ ᱟᱨ ᱱᱚᱜᱼᱚ ᱱᱚᱣᱟ ᱯᱨᱚᱵᱞᱮᱢ ᱠᱚ ᱟᱹᱰᱤ ᱢᱟᱨᱟᱝ ᱤᱥᱩ ᱠᱟᱱᱟ᱾ ᱡᱩᱫᱤ ᱟᱵᱚ ᱦᱤᱡᱩᱜ ᱠᱟᱱ ᱫᱤᱱ ᱦᱚᱸ ᱟᱵᱚ ᱵᱟᱵᱚᱱ ᱥᱩᱫᱷᱟᱹᱨᱚᱜᱼᱟ ᱟᱨ ᱟᱵᱚᱨᱤᱱ ᱡᱚᱱᱯᱨᱚᱛᱤᱱᱤᱫᱷᱤ ᱠᱚ ᱡᱩᱫᱤ ᱥᱟᱹᱦᱤ ᱛᱮ ᱵᱟᱵᱚᱱ ᱪᱩᱱᱟᱹᱣ ᱠᱚᱣᱟ, ᱮᱱᱠᱷᱟᱱ ᱫᱚ ᱱᱤᱥᱪᱤᱛ ᱜᱮ ᱠᱟᱱᱟ ᱵᱷᱟᱨᱚᱛ ᱥᱚᱛᱚᱱᱛᱨᱚ ᱫᱮᱥ ᱠᱟᱱ ᱜᱮᱭᱟ᱾ ᱥᱚᱛᱚᱱᱛᱨᱚ ᱵᱷᱟᱨᱚᱛ ᱨᱮᱦᱚᱸ ᱟᱵᱚ ᱫᱚ ᱱᱚᱝᱠᱟ ᱜᱮᱵᱚᱱ ᱛᱟᱦᱮᱱᱟ᱾ ᱚᱠᱚᱭ ᱦᱚᱸ ᱟᱵᱚᱣᱟᱜ ᱦᱚᱠ ᱟᱹᱭᱫᱟᱹᱨᱤ ᱨᱮᱱᱟᱜ ᱠᱟᱛᱷᱟ ᱵᱟᱭ ᱨᱚᱲᱟ᱾ ᱪᱮᱫᱟᱜ ᱠᱤ ᱩᱱᱤ ᱦᱚᱲ ᱥᱟᱶ ᱟᱢᱟᱜ ᱥᱟᱹᱜᱟᱹᱭ ᱜᱮ ᱵᱮᱥ ᱵᱟᱹᱱᱩᱜ ᱟᱹᱱᱤᱡ, ᱟᱢᱟᱜ ᱠᱟᱛᱷᱟ ᱵᱟᱭ ᱨᱚᱲᱟ᱾ ᱩᱱᱤ ᱦᱚᱲ ᱥᱟᱶ ᱥᱟᱹᱜᱟᱹᱭ ᱵᱮᱥ ᱛᱟᱦᱮᱱᱟ, ᱱᱟᱯᱟᱭ ᱛᱟᱦᱮᱱᱟ, ᱚᱴᱳᱢᱮᱴᱤᱠᱞᱤ ᱩᱱᱤ ᱦᱚᱲ ᱟᱢ ᱞᱟᱹᱜᱤᱫ ᱮ ᱨᱚᱲᱟ, ᱩᱭᱦᱟᱹᱨᱟᱭ ᱠᱤ ᱤᱧᱤᱡ ᱦᱚᱲ ᱠᱟᱱᱟ ᱠᱚ, ᱥᱮᱛᱟᱜ ᱟᱹᱭᱩᱵ ᱤᱧ ᱥᱟᱶ ᱠᱚ ᱫᱩᱲᱩᱵ ᱛᱤᱸᱜᱩᱜ ᱠᱟᱱᱟ, ᱫᱩᱲᱩᱵ ᱧᱟᱯᱟᱢ ᱠᱟᱱᱟ ᱠᱚ, ᱱᱩᱱᱟᱹᱜ ᱫᱚ ᱵᱟᱠᱚ ᱵᱟᱹᱲᱤᱡᱼᱟ, ᱱᱩᱠᱩ ᱦᱚᱲ ᱫᱚ ᱤᱧᱤᱧ ᱵᱟᱧᱪᱟᱣ ᱠᱚᱣᱟ, ᱵᱮᱥ ᱦᱩᱭᱩᱜ ᱭᱟ ᱵᱟᱹᱲᱤᱡ ᱦᱩᱭᱩᱜ, ᱤᱧ ᱫᱚ ᱱᱩᱠᱩ ᱞᱟᱹᱜᱤᱫ ᱤᱧ ᱨᱚᱲᱟ᱾ ᱠᱷᱟᱱ ᱱᱚᱜᱼᱚ ᱱᱚᱣᱟ ᱡᱤᱱᱤᱥ ᱫᱚ ᱢᱤᱫᱴᱤᱡ ᱟᱹᱰᱤ ᱤᱱᱴᱟᱨᱱᱟᱞ ᱡᱤᱱᱤᱥ ᱠᱟᱱᱟ᱾ ᱱᱚᱜᱼᱚ ᱱᱚᱣᱟ ᱡᱤᱱᱤᱥ ᱠᱚ ᱡᱩᱫᱤ ᱟᱵᱚ ᱵᱚᱱ ᱪᱮᱫ ᱠᱮᱜᱼᱟ, ᱵᱟᱰᱟᱭ ᱠᱮᱜᱼᱟ ᱵᱚᱱ, ᱮᱱᱠᱷᱟᱱ ᱟᱵᱚ ᱟᱹᱰᱤᱜᱟᱱ ᱡᱤᱱᱤᱥ ᱨᱮ ᱥᱟᱠᱥᱮᱥ ᱦᱩᱭ ᱫᱟᱲᱮᱭᱟᱜᱼᱟ, ᱡᱟᱦᱟᱸ ᱥᱚᱝᱥᱚᱫᱤᱭᱚ ᱯᱨᱚᱱᱟᱞᱤ ᱨᱮᱱᱟᱝ ᱦᱤᱥᱥᱟ ᱠᱟᱱᱟ᱾ ᱟᱨ ᱱᱚᱣᱟ ᱯᱨᱚᱱᱟᱞᱤ ᱨᱮᱱᱟᱝ ᱦᱤᱥᱥᱟ, ᱡᱟᱦᱟᱸ ᱞᱮᱠᱟ ᱡᱷᱟᱲᱠᱷᱚᱸᱰ ᱯᱚᱱᱚᱛ ᱟᱨ ᱩᱲᱤᱥᱥᱟ, ᱵᱟᱝᱜᱟᱞ, ᱟᱥᱟᱢ, ᱪᱚᱞᱚ ᱯᱩᱱᱭᱟᱹ ᱯᱚᱱᱚᱛ ᱜᱤᱧ ᱢᱮᱱᱮᱫ, ᱵᱤᱦᱟᱨ, ᱡᱷᱟᱲᱠᱷᱚᱸᱰ, ᱵᱟᱝᱜᱟᱞ ᱟᱨ ᱩᱲᱤᱥᱥᱟ, ᱱᱚᱣᱟ ᱫᱚ ᱥᱟᱱᱛᱟᱞ ᱵᱟᱦᱩᱞ ᱮᱨᱤᱭᱟ ᱠᱟᱱᱟ᱾ ᱟᱵ ᱥᱟᱱᱛᱟᱞ ᱵᱟᱦᱩᱞ ᱮᱨᱤᱭᱟ ᱠᱷᱚᱱ ᱡᱟᱦᱟᱸ ᱛᱤᱱᱟᱹᱝ MLA ᱠᱚ, MP ᱠᱚ ᱢᱮᱱᱟᱜ ᱠᱚᱣᱟ, ᱱᱩᱠᱩ ᱥᱟᱶ ᱡᱩᱫᱤ ᱠᱚᱱᱴᱤᱱᱤᱭᱩ ᱱᱚᱣᱟ ᱵᱷᱤᱰᱤᱭᱳ ᱧᱮᱞ ᱠᱟᱛᱮ ᱯᱚᱨᱮ ᱨᱮᱦᱚᱸ ᱟᱯᱮ ᱱᱤᱨᱚᱱᱛᱚᱨ ᱯᱨᱚᱭᱟᱥ ᱨᱮᱯᱮ ᱛᱟᱦᱮᱱᱟ, ᱱᱤᱨᱚᱱᱛᱚᱨ ᱠᱟᱹᱢᱤ ᱨᱮᱯᱮ ᱛᱟᱦᱮᱱᱟ, ᱪᱚᱞᱚ ᱥᱟᱨᱱᱟ ᱠᱳᱰ ᱤᱫᱤ ᱠᱟᱛᱮ ᱜᱮ ᱟᱯᱮ ᱱᱤᱨᱚᱱᱛᱚᱨ MP ᱠᱚ ᱡᱟᱦᱟᱸ ᱛᱤᱱᱟᱹᱜ ᱢᱮᱱᱟᱜ ᱠᱚᱣᱟ, ᱢᱮᱢᱵᱟᱨ ᱚᱯᱷ ᱯᱟᱨᱞᱤᱭᱟᱢᱮᱱᱴ, ᱞᱳᱠᱥᱚᱵᱷᱟ ᱥᱚᱫᱚᱥᱭᱚ ᱡᱟᱦᱟᱸ ᱛᱤᱱᱟᱹᱝ ᱢᱮᱱᱟᱜ ᱠᱚᱣᱟ, ᱱᱩᱠᱩ ᱠᱚ ᱥᱟᱶ ᱟᱯᱮ ᱥᱟᱨᱱᱟ ᱠᱳᱰ ᱪᱮ ᱥᱟᱨᱱᱟ ᱫᱷᱚᱨᱚᱢ ᱠᱚᱞᱚᱢ ᱠᱳᱰ ᱧᱟᱢ ᱞᱟᱹᱜᱤᱫ ᱟᱯᱮ ᱨᱤᱱ MP ᱠᱚ ᱥᱟᱶ ᱫᱩᱲᱩᱵ ᱧᱟᱯᱟᱢ ᱯᱮ, ᱟᱯᱮ ᱨᱤᱱ MP ᱠᱚ ᱥᱟᱶ ᱜᱟᱞᱢᱟᱨᱟᱣ ᱯᱮ, ᱩᱱᱠᱩ ᱞᱟᱹᱭ ᱟᱠᱚ ᱯᱮ, "ᱵᱷᱟᱹᱭ, ᱟᱞᱮ ᱫᱚᱨᱠᱟᱨ, ᱟᱨ ᱱᱚᱣᱟ ᱠᱟᱛᱷᱟ ᱟᱢ ᱞᱳᱠᱥᱚᱵᱷᱟ ᱨᱮ ᱨᱚᱲ ᱢᱮ᱾" ᱟᱢ ᱠᱚᱱᱴᱤᱱᱤᱭᱩ ᱡᱩᱫᱤ ᱢᱤᱫᱴᱤᱡ ᱵᱷᱳᱜᱳᱞᱤᱠ ᱵᱷᱟᱜᱽ ᱨᱮ, ᱢᱟᱱ ᱞᱮ ᱯᱩᱨᱵᱤ ᱥᱤᱝᱵᱷᱩᱢ ᱨᱮ 1600 ᱟᱹᱛᱩ ᱢᱮᱱᱟᱜᱼᱟ, ᱥᱟᱱᱛᱟᱲ ᱟᱹᱛᱩ, 1600 ᱴᱤ ᱢᱟᱹᱡᱷᱤ ᱵᱟᱵᱟ, ᱪᱮ ᱵᱟᱠᱷᱟᱱ 14 ᱴᱤ ᱯᱟᱨᱜᱟᱱᱟ ᱢᱮᱱᱟᱜ ᱠᱚᱣᱟ᱾ 1400 ᱴᱤ ᱯᱟᱨᱜᱟᱱᱟ ᱵᱟᱵᱟ ᱫᱚ ᱦᱟᱨᱮᱠ ᱫᱤᱱ 14 ᱠᱟ 14 ᱫᱤᱱ ᱩᱱᱤ ᱥᱟᱶ ᱠᱚ ᱫᱩᱲᱩᱵ ᱧᱟᱯᱟᱢ ᱢᱟ ᱟᱨ ᱠᱚ ᱜᱟᱞᱢᱟᱨᱟᱣ ᱢᱟ᱾ ᱡᱚᱦᱟᱨ, ᱤᱧ ᱫᱚ ᱟᱥᱟᱱᱵᱚᱱᱤ ᱯᱟᱨᱜᱟᱱᱟ, ᱡᱚᱦᱟᱨ, ᱤᱧ ᱫᱚ ᱡᱩᱜᱽᱥᱟᱞᱟᱭ ᱛᱚᱨᱚᱯ ᱯᱟᱨᱜᱟᱱᱟ ᱵᱟᱵᱟ, ᱡᱚᱦᱟᱨ, ᱤᱧ ᱫᱚ ᱠᱟᱞᱠᱟᱯᱩᱨ ᱛᱚᱨᱚᱯ ᱯᱟᱨᱜᱟᱱᱟ ᱵᱟᱵᱟ, ᱡᱚᱦᱟᱨ, ᱤᱧ ᱫᱚ ᱦᱟᱞᱫᱤᱯᱩᱠᱩᱨ ᱛᱚᱨᱚᱯ ᱯᱟᱨᱜᱟᱱᱟ ᱵᱟᱵᱟ, ᱡᱚᱦᱟᱨ, ᱤᱧ ᱫᱚ ᱠᱩᱣᱟᱞᱤ ᱛᱚᱨᱚᱯ ᱯᱟᱨᱜᱟᱱᱟ, ᱡᱚᱦᱟᱨ, ᱤᱧ ᱫᱚ ᱟᱴᱠᱩᱥᱤ ᱛᱚᱨᱚᱯ ᱯᱟᱨᱜᱟᱱᱟ ᱵᱟᱵᱟ, ᱡᱚᱦᱟᱨ, ᱟᱨᱚ ᱦᱟᱱᱛᱮ ᱰᱩᱢᱵᱩᱨᱤᱭᱟᱹ, ᱜᱷᱟᱴᱥᱤᱞᱟ, ᱦᱟᱱᱛᱮ ᱡᱟᱦᱟᱸ ᱛᱤᱱᱟᱹᱜ ᱜᱮ ᱯᱟᱣᱲᱟ ᱪᱮ ᱮᱢᱟᱱ ᱛᱮᱢᱟᱱ ᱫᱟᱢᱯᱟᱲᱟ, ᱚᱱᱠᱟᱛᱮ ᱪᱟᱹᱠᱩᱞᱤᱭᱟᱹ, ᱵᱟᱨᱦᱟᱜᱚᱲᱟ, ᱦᱮᱸ, ᱚᱱᱠᱟᱛᱮ ᱟᱨᱚ ᱯᱟᱨᱜᱟᱱᱟ ᱫᱩᱱᱤᱭᱟᱹ ᱟᱵᱚᱨᱮᱱ ᱱᱚᱰᱮ ᱯᱩᱨᱟᱹ ᱯᱟᱨᱜᱟᱱᱟ ᱢᱮᱱᱟᱜ ᱠᱚᱣᱟ᱾ ᱤᱥᱠᱮ ᱵᱟᱫ ᱯᱟᱛᱠᱚᱢ, ᱱᱚᱛᱮ ᱛᱟᱢ ᱵᱟᱨᱦᱟ ᱫᱤᱥᱚᱢ ᱨᱮᱱ ᱦᱩᱭᱱᱟ᱾ ᱚᱱᱠᱟᱜᱮ ᱥᱟᱹᱨᱟᱹᱭᱠᱮᱞᱟ ᱠᱷᱟᱨᱥᱚᱣᱟ ᱯᱚᱪᱷᱤᱢ ᱥᱤᱝᱵᱷᱩᱢ ᱨᱮ ᱥᱤᱧ ᱫᱤᱥᱚᱢ ᱢᱮᱱᱟᱜᱼᱟ, ᱠᱩᱪᱩᱝ ᱫᱤᱥᱚᱢ ᱢᱮᱱᱟᱜᱼᱟ, ᱯᱟᱛᱠᱚᱢ ᱫᱤᱥᱚᱢ ᱢᱮᱱᱟᱜᱼᱟ᱾ ᱱᱩᱠᱩ ᱯᱟᱨᱜᱟᱱᱟ ᱠᱚᱦᱚᱸ ᱠᱚᱱᱴᱤᱱᱤᱭᱩ ᱟᱠᱚᱭᱤᱡ ᱥᱟᱝᱥᱚᱫ ᱥᱟᱶ ᱟᱯᱟᱱ ᱟᱹᱯᱤᱱ ᱪᱷᱮᱛᱨᱚ ᱨᱮ, ᱚᱱᱠᱟᱜᱮ ᱩᱲᱤᱥᱥᱟ ᱨᱤᱱ ᱦᱚᱲ ᱩᱲᱤᱥᱥᱟ ᱨᱤᱱᱤᱡ ᱥᱟᱝᱥᱚᱫ ᱥᱟᱶ, ᱚᱱᱠᱟᱜᱮ ᱵᱟᱞᱮᱥᱚᱨ ᱨᱤᱱ ᱦᱚᱲ ᱵᱟᱞᱮᱥᱚᱨ ᱨᱤᱱᱤᱡ ᱥᱟᱝᱥᱚᱫ ᱥᱟᱶ, ᱚᱱᱠᱟᱜᱮ ᱠᱤᱭᱩᱡᱷᱚᱨ ᱨᱤᱱ ᱦᱚᱲ ᱠᱤᱭᱩᱡᱷᱚᱨ ᱨᱤᱱᱤᱡ ᱥᱟᱝᱥᱚᱫ ᱥᱟᱶ, ᱚᱱᱠᱟᱜᱮ ᱰᱷᱮᱝᱠᱟᱱᱟᱞ ᱨᱤᱱ ᱦᱚᱲ ᱰᱷᱮᱝᱠᱟᱱᱟᱞ ᱨᱤᱱ ᱥᱟᱝᱥᱚᱫ ᱥᱟᱶ, ᱟᱯᱟᱱ ᱟᱹᱯᱤᱱ ᱰᱤᱥᱴᱨᱤᱠᱴ ᱨᱤᱱᱤᱡ ᱥᱮ ᱟᱯᱟᱱ ᱟᱹᱯᱤᱱ ᱥᱚᱝᱥᱚᱫᱤᱭᱚ ᱪᱷᱮᱛᱨᱚ ᱨᱤᱱ ᱦᱚᱲ ᱡᱩᱫᱤ ᱠᱚᱱᱴᱤᱱᱤᱭᱩ ᱥᱟᱨᱱᱟ ᱠᱳᱰ ᱤᱫᱤ ᱠᱟᱛᱮᱫ ᱠᱚ ᱫᱩᱲᱩᱵ ᱧᱟᱯᱟᱢᱟ ᱥᱮ, ᱤᱧ ᱞᱟᱹᱭ ᱟᱯᱮ ᱠᱟᱹᱱᱟᱹᱧ, ᱱᱚᱣᱟ ᱪᱟᱱᱥ ᱢᱮᱱᱟᱜᱼᱟ᱾ ᱞᱳᱠᱥᱚᱵᱷᱟ ᱨᱮ ᱥᱟᱝᱥᱚᱫ ᱠᱚ ᱠᱟᱛᱷᱟ ᱠᱚ ᱨᱚᱲᱟ, ᱠᱟᱛᱷᱟ ᱠᱚ ᱜᱟᱞᱢᱟᱨᱟᱜᱼᱟ, ᱵᱮᱥᱟᱜ ᱵᱟᱹᱲᱤᱡᱟᱜ ᱚᱸᱰᱮ ᱡᱩᱫᱤ ᱠᱚ ᱵᱟᱦᱟᱥᱟ, ᱮᱱᱠᱷᱟᱱ ᱩᱭᱦᱟᱹᱨ ᱢᱮ, ᱠᱚᱢ ᱥᱮ ᱠᱚᱢ 40 ᱴᱤ ᱜᱟᱱ, 50 ᱴᱤ ᱜᱟᱱ ᱥᱟᱝᱥᱚᱫ ᱟᱵᱚ ᱡᱟᱦᱟᱸ ᱵᱷᱳᱜᱳᱞᱤᱠ ᱵᱷᱟᱜᱽ ᱨᱮ ᱢᱮᱱᱟᱜ ᱵᱚᱱᱟ, ᱱᱚᱣᱟ ᱯᱩᱱᱭᱟᱹ ᱥᱴᱮᱴ ᱤᱧ ᱢᱮᱱᱮᱜᱼᱟ, ᱵᱤᱦᱟᱨ, ᱡᱷᱟᱲᱠᱷᱚᱸᱰ, ᱩᱲᱤᱥᱥᱟ ᱟᱨ ᱯᱚᱪᱷᱤᱢ ᱵᱟᱝᱜᱟᱞ᱾ ᱯᱟᱸᱪᱴᱤ ᱜᱟᱱ ᱥᱟᱝᱥᱚᱫ ᱫᱚᱠᱚ ᱦᱩᱭᱮᱱᱟ ᱟᱢᱟᱜ ᱵᱤᱦᱟᱨ ᱨᱤᱱ, 10ᱴᱤ ᱜᱟᱱ ᱥᱟᱝᱥᱚᱫ ᱠᱚ ᱦᱩᱭᱩᱜᱼᱟ ᱡᱷᱟᱲᱠᱷᱚᱸᱰ ᱨᱤᱱ, 10, 15, ᱟᱨ ᱯᱟᱸᱪᱴᱤ ᱜᱟᱱ ᱥᱟᱝᱥᱚᱫ ᱵᱟᱝᱜᱟᱞ ᱨᱤᱱ, 20, ᱟᱨ ᱯᱟᱸᱪᱴᱤ ᱜᱟᱱ ᱥᱟᱝᱥᱚᱫ ᱩᱲᱤᱥᱥᱟ ᱨᱤᱱ, 25ᱴᱤ ᱥᱟᱝᱥᱚᱫ᱾ ᱡᱩᱫᱤ 25ᱴᱤ ᱥᱟᱝᱥᱚᱫ ᱦᱚᱸ ᱡᱩᱫᱤ ᱠᱚ ᱞᱳᱠᱥᱚᱵᱷᱟ ᱨᱮᱠᱚ ᱨᱚᱲ ᱟᱠᱟᱜᱼᱟ, ᱮᱱᱠᱷᱟᱱ ᱱᱤᱥᱪᱤᱛ ᱜᱮ ᱠᱟᱱᱟ ᱥᱟᱨᱱᱟ ᱠᱳᱰ ᱧᱟᱢᱚᱜᱼᱟ᱾ ᱟᱨ ᱱᱩᱠᱩ ᱡᱩᱫᱤ 25ᱴᱤ ᱥᱟᱝᱥᱚᱫ ᱵᱟᱠᱚ ᱨᱚᱲᱟ, ᱮᱱᱠᱷᱟᱱ ᱥᱟᱨᱱᱟ ᱠᱳᱰ ᱫᱚ ᱵᱟᱭ ᱧᱟᱢᱚᱜᱼᱟ᱾ ᱠᱟᱨᱚᱱ ᱫᱚ ᱥᱤᱢᱯᱚᱞ, ᱟᱹᱰᱤ ᱜᱟᱱ ᱦᱚᱲ ᱠᱚ ᱢᱮᱛᱟᱞᱤᱧ ᱜᱮᱭᱟ, "ᱥᱟᱨᱱᱟ ᱠᱳᱰ ᱤᱫᱤ ᱠᱟᱛᱮ ᱵᱟᱹᱵᱤᱱ ᱜᱟᱞᱢᱟᱨᱟᱜᱼᱟ?" ᱟᱫᱚᱧ ᱢᱮᱱᱟ, ᱥᱟᱨᱱᱟ ᱠᱳᱰ ᱫᱚ ᱥᱚᱢᱚᱥᱭᱟ ᱵᱟᱝ ᱠᱟᱱᱟ᱾ ᱥᱚᱢᱚᱥᱭᱟ ᱠᱟᱱᱟ ᱟᱵᱚᱣᱟᱜ ᱡᱚᱱ ᱯᱨᱚᱛᱤᱱᱤᱫᱷᱤᱛᱣᱚ᱾ ᱥᱚᱢᱚᱥᱭᱟ ᱠᱟᱱᱟ ᱟᱵᱚ ᱡᱟᱦᱟᱸᱭ ᱦᱚᱲ ᱵᱚᱱ ᱪᱩᱱᱟᱹᱣᱮ ᱠᱟᱱᱟ, ᱩᱱᱤ ᱥᱟᱹᱦᱤ ᱦᱚᱲ ᱵᱚᱱ ᱵᱷᱮᱡᱟ ᱟᱠᱟᱫᱮᱭᱟ ᱪᱮ ᱜᱟᱞᱟᱛ ᱦᱚᱲ ᱵᱚᱱ ᱵᱷᱮᱡᱟ ᱟᱠᱟᱫᱮᱭᱟ, ᱩᱱᱤ ᱛᱤᱱᱟᱹᱜ ᱟᱵᱚᱣᱟᱜ ᱥᱟᱢᱟᱡᱤᱠ ᱡᱩᱲᱟᱹᱣ ᱢᱮᱱᱟᱜᱼᱟ, ᱩᱱᱤ ᱛᱤᱱᱟᱹᱜ ᱟᱵᱚᱣᱟᱜ ᱫᱷᱚᱨᱢᱤᱠ ᱡᱩᱲᱟᱹᱣ ᱥᱟᱶ ᱢᱮᱱᱟᱭᱟ, ᱡᱟᱦᱟᱸ ᱫᱷᱚᱨᱚᱢ ᱨᱤᱱᱤᱡ ᱦᱚᱲ ᱜᱮ ᱦᱩᱭᱩᱜᱼᱟ, ᱞᱮᱠᱤᱱ ᱩᱱᱤ ᱟᱵᱚᱣᱟᱜ ᱛᱤᱱᱟᱹᱜ ᱮ ᱢᱟᱱᱟᱣ ᱵᱟᱛᱟᱣᱮᱫᱼᱟ᱾ ᱢᱟᱱᱟᱣ ᱵᱟᱛᱟᱣ ᱫᱚ ᱱᱚᱣᱟ ᱫᱚ ᱵᱟᱝ ᱠᱟᱱᱟ ᱠᱤ ᱟᱢ ᱚᱱᱟ ᱨᱤᱱᱤᱡ ᱜᱮᱢ ᱦᱩᱭᱩᱜᱼᱟ᱾ ᱟᱢ ᱚᱱᱟ ᱯᱨᱚᱛᱤ ᱦᱚᱸ ᱱᱤᱥᱴᱷᱟᱣᱟᱱ ᱛᱟᱦᱮᱱ ᱢᱮ᱾ ᱢᱤᱫᱴᱤᱡ ᱡᱚᱱᱯᱨᱚᱛᱤᱱᱤᱫᱷᱤ ᱫᱚ ᱵᱤᱥᱮᱥ ᱡᱟᱹᱛᱤ ᱨᱤᱱᱤᱡ ᱪᱮ ᱥᱚᱢᱟᱡᱽ ᱨᱤᱱᱤᱡ ᱪᱮ ᱢᱤᱫᱴᱤᱡ ᱫᱷᱚᱨᱚᱢ ᱨᱤᱱᱤᱡ ᱫᱚ ᱵᱟᱭ ᱦᱩᱭ ᱫᱟᱲᱮᱭᱟᱜᱼᱟ᱾ ᱩᱱᱤ ᱡᱚᱠᱷᱚᱱᱮ ᱡᱚᱱᱯᱨᱚᱛᱤᱱᱤᱫᱷᱤ ᱮᱱᱟ, ᱮᱱᱠᱷᱟᱱ ᱚᱱᱟ ᱫᱷᱚᱨᱚᱢ, ᱚᱱᱟ ᱥᱚᱢᱟᱡᱽ ᱡᱮᱛᱮ ᱦᱚᱲ ᱞᱟᱹᱜᱤᱫ ᱠᱟᱱᱟᱭ ᱩᱱᱤ ᱫᱚ᱾ ᱡᱮᱛᱮ ᱦᱚᱲ ᱞᱟᱹᱜᱤᱫ ᱠᱟᱛᱷᱟᱭ ᱨᱚᱲᱟ᱾ ᱱᱚᱣᱟ ᱵᱷᱳᱜᱳᱞᱤᱠ ᱵᱷᱟᱜᱽ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱩᱱᱠᱩ ᱞᱟᱹᱜᱤᱫ ᱚᱱᱟ ᱞᱳᱠ ᱥᱚᱵᱷᱟ ᱨᱮ ᱪᱮ ᱵᱤᱫᱷᱟᱱ ᱥᱚᱵᱷᱟ ᱨᱮ ᱪᱮ ᱵᱟᱝ ᱨᱟᱡᱽ ᱥᱚᱵᱷᱟ ᱨᱮ ᱩᱱᱤ ᱨᱚᱲᱟᱭ᱾ ᱮᱱᱠᱷᱟᱱ ᱱᱚᱜᱼᱚ ᱱᱚᱣᱟ ᱡᱤᱱᱤᱥ ᱠᱟᱱᱟ, ᱯᱨᱚᱛᱤᱱᱤᱫᱷᱤᱛᱣᱚ ᱥᱟᱹᱦᱤ ᱵᱟᱝ ᱠᱟᱨᱚᱱ ᱛᱮ ᱛᱮᱦᱮᱧ ᱥᱟᱨᱱᱟ ᱠᱳᱰ ᱱᱤᱛᱚᱜ ᱦᱟᱹᱵᱤᱡ ᱵᱟᱭ ᱧᱟᱢᱚᱜ ᱠᱟᱱᱟ᱾ ᱯᱨᱚᱛᱤᱱᱤᱫᱷᱤᱛᱣᱚ ᱥᱟᱹᱦᱤ ᱢᱟ, ᱥᱟᱹᱦᱤ ᱯᱨᱚᱛᱤᱱᱤᱫᱷᱤ ᱠᱚ ᱫᱟᱵᱟᱣ ᱡᱩᱫᱤ ᱵᱚᱱ ᱮᱢ ᱫᱟᱲᱮᱭᱟᱫ ᱠᱚᱣᱟ, ᱞᱳᱠ ᱥᱚᱵᱷᱟ ᱨᱮᱱ ᱥᱚᱫᱚᱥᱭᱚ ᱠᱚ ᱱᱤᱛᱚᱜ ᱠᱚᱱᱴᱤᱱᱤᱭᱩ ᱡᱩᱫᱤ ᱫᱟᱵᱟᱣ ᱵᱚᱱ ᱮᱢ ᱫᱟᱲᱮᱭᱟᱫ ᱠᱚᱣᱟ, ᱚᱴᱳᱢᱮᱴᱤᱠᱞᱤ ᱟᱹᱵᱤᱱ ᱥᱟᱨᱱᱟ ᱠᱳᱰ ᱯᱟᱥᱚᱜᱼᱟ᱾ ᱟᱨ ᱥᱟᱨᱱᱟ ᱠᱳᱰ ᱯᱟᱥ ᱞᱮᱱᱠᱷᱟᱱ ᱢᱤᱫᱴᱤᱡ ᱟᱞᱟᱜᱽ ᱫᱷᱚᱨᱚᱢ ᱠᱳᱰ ᱧᱟᱢᱚᱜᱼᱟ᱾ ᱞᱮᱠᱤᱱ ᱚᱱᱟᱨᱮ ᱠᱚᱢ ᱥᱮ ᱠᱚᱢ ᱱᱩᱠᱩ 25ᱴᱤ ᱥᱟᱝᱥᱚᱫᱟᱜ ᱨᱚᱲ ᱟᱹᱰᱤ ᱞᱟᱹᱠᱛᱤ ᱠᱟᱱᱟ᱾ ᱟᱨ 25ᱴᱤ ᱥᱟᱝᱥᱚᱫ ᱡᱩᱫᱤ ᱵᱟᱠᱚ ᱨᱚᱲᱟ, ᱮᱱᱠᱷᱟᱱ ᱫᱚ ᱠᱚᱢ ᱥᱮ ᱠᱚᱢ 10ᱴᱤ ᱨᱮᱦᱚᱸ ᱠᱚ ᱨᱚᱲ ᱢᱟ, ᱮᱱᱠᱷᱟᱱ ᱚᱱᱟ ᱛᱮᱦᱚᱸ ᱪᱟᱱᱥ ᱢᱮᱱᱟᱜᱼᱟ᱾ ᱞᱮᱠᱤᱱ ᱥᱟᱝᱥᱚᱫᱟᱜ ᱵᱟᱦᱟᱥ ᱦᱩᱭᱩᱜ ᱫᱚᱨᱠᱟᱨᱚᱜ ᱠᱟᱱᱟ, ᱛᱚᱵᱮ ᱮᱱᱟᱝ ᱜᱮ ᱫᱷᱚᱨᱚᱢ ᱠᱳᱰ ᱧᱟᱢᱚᱜᱼᱟ᱾ ᱟᱫᱚ ᱢᱟ ᱱᱚᱣᱟ ᱵᱷᱤᱰᱤᱭᱳ ᱛᱮ ᱡᱩᱫᱤ ᱡᱟᱦᱟᱱᱟᱜ ᱚᱱᱠᱟᱱᱟᱜ ᱪᱮᱫᱚᱜ ᱞᱮᱠᱟᱱ ᱡᱤᱱᱤᱥ ᱵᱚᱱ ᱵᱩᱡᱷᱟᱹᱣ ᱟᱠᱟᱫᱼᱟ, ᱮᱱᱠᱷᱟᱱ ᱫᱚ ᱞᱟᱭᱤᱠ ᱢᱟ, ᱥᱮᱭᱟᱨ ᱢᱟ ᱟᱨ ᱦᱚᱲ ᱴᱷᱮᱱ ᱯᱟᱥᱱᱟᱣ ᱢᱟ᱾ ᱟᱨ ᱡᱩᱫᱤ ᱡᱟᱦᱟᱱᱟᱜ ᱠᱟᱛᱷᱟ ᱠᱚ ᱨᱚᱲ ᱥᱟᱱᱟᱭᱮᱫ ᱵᱚᱱᱟ, ᱮᱱᱠᱷᱟᱱ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚ ᱞᱤᱧ ᱢᱟ᱾ ᱤᱵᱷᱮᱱ ᱟᱹᱞᱤᱧᱟᱜ ᱡᱟᱦᱟᱸ 9031092112 ᱱᱚᱢᱵᱚᱨ ᱢᱮᱱᱟᱜᱼᱟ, ᱱᱚᱣᱟ ᱨᱮᱯᱮ ᱥᱚᱢᱯᱚᱨᱠ ᱫᱟᱲᱮᱭᱟᱜᱼᱟ, ᱱᱚᱣᱟ ᱨᱮᱯᱮ ᱡᱳᱜᱟᱡᱳᱜᱽ ᱫᱟᱲᱮᱭᱟᱜᱼᱟ᱾ ᱱᱚᱣᱟ ᱨᱮ ᱚᱠᱚᱭ ᱦᱚᱲ ᱠᱚᱠᱚ ᱡᱳᱜᱟᱡᱳᱜᱽ ᱫᱟᱲᱮᱭᱟᱜᱼᱟ? ᱡᱟᱦᱟᱸᱭ ᱯᱟᱨᱥᱚᱱᱟᱞ ᱞᱟᱭᱤᱯᱷ ᱟᱡᱟᱜ ᱮᱰᱵᱷᱟᱭᱤᱥ ᱦᱟᱛᱟᱣ ᱥᱟᱱᱟᱭᱮ ᱠᱟᱱᱟ, ᱤᱵᱷᱮᱱ ᱥᱚᱢᱟᱡᱽ ᱨᱮ ᱡᱩᱫᱤ ᱠᱟᱹᱢᱤ ᱥᱟᱱᱟᱭᱮᱫ ᱵᱚᱱᱟ ᱠᱚᱲᱟ ᱜᱤᱫᱽᱨᱟᱹ ᱠᱚ, ᱩᱱᱠᱩ ᱠᱚᱦᱚᱸ, ᱟᱹᱛᱩᱣᱟᱜ ᱰᱮᱵᱷᱞᱚᱯᱢᱮᱱᱴ ᱤᱫᱤ ᱠᱟᱛᱮ ᱡᱩᱫᱤ ᱡᱟᱦᱟᱱᱟᱜ ᱠᱟᱹᱢᱤ ᱥᱟᱱᱟᱭᱮᱫ ᱯᱮᱭᱟ, ᱩᱱᱠᱩ ᱦᱚᱲ ᱠᱚᱦᱚᱸ ᱠᱚ ᱡᱳᱜᱟᱡᱳᱜᱽ ᱫᱟᱲᱮᱭᱟᱜᱼᱟ᱾ ᱥᱚᱢᱟᱡᱽ ᱨᱮ ᱥᱟᱨᱤᱨᱤᱠ ᱨᱩᱯ ᱛᱮ, ᱢᱟᱱᱥᱤᱠ ᱨᱩᱯ ᱛᱮ, ᱟᱨᱛᱷᱤᱠ ᱨᱩᱯ ᱛᱮ ᱡᱟᱦᱟᱸᱭ ᱜᱚᱲᱚ ᱥᱚᱦᱚᱫ ᱮᱢᱚᱜ ᱥᱟᱱᱟᱭᱮᱫ ᱠᱚᱣᱟ, ᱩᱱᱠᱩ ᱠᱚᱦᱚᱸ ᱠᱚ ᱡᱳᱜᱟᱡᱳᱜᱽ ᱫᱟᱲᱮᱭᱟᱜᱼᱟ᱾ ᱢᱚᱛᱞᱚᱵ ᱥᱚᱢᱟᱡᱽ ᱨᱮ ᱥᱟᱱᱟᱢ ᱦᱚᱲ ᱠᱚ ᱡᱳᱜᱟᱡᱳᱜᱽ ᱫᱟᱲᱮᱭᱟᱜᱼᱟ᱾ ᱟᱨ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱥᱟᱶ ᱥᱟᱶ ᱛᱮᱵᱚᱱ ᱠᱟᱹᱢᱤ ᱞᱮᱠᱷᱟᱱ ᱥᱟᱶᱛᱟ ᱫᱚ ᱱᱟᱯᱟᱭ ᱛᱟᱦᱮᱱᱟ᱾ ᱟᱨ ᱵᱟᱠᱷᱟᱱ ᱱᱚᱝᱠᱟ ᱜᱮ ᱜᱟᱞᱢᱟᱨᱟᱜ ᱟᱵᱚᱱ, ᱜᱟᱞᱚᱪ ᱟᱵᱚᱱ᱾ ᱟᱹᱞᱤᱧ ᱟᱹᱞᱤᱧᱟᱜ ᱡᱟᱭᱜᱟ ᱨᱮᱞᱤᱧ ᱠᱟᱹᱢᱤ ᱟᱠᱟᱫ ᱞᱤᱧ ᱛᱟᱦᱮᱱᱟ, ᱟᱯᱮ ᱟᱯᱮᱭᱟᱜ ᱡᱟᱭᱜᱟ ᱨᱮ᱾ ᱟᱨ ᱟᱵᱚᱣᱟᱜ ᱡᱩᱲᱟᱹᱣ ᱦᱩᱭᱩᱜ ᱫᱚᱨᱠᱟᱨ᱾ ᱚᱱᱟ ᱥᱟᱶᱛᱮ ᱱᱤᱭᱟᱹ ᱫᱷᱟᱣ TLDP ᱡᱟᱦᱟᱸ ᱴᱨᱟᱭᱵᱟᱞ ᱞᱤᱰᱟᱨᱥᱤᱯ ᱰᱮᱵᱷᱞᱚᱯᱢᱮᱱᱴ ᱯᱨᱳᱜᱨᱟᱢ ᱢᱮᱱᱟᱜᱼᱟ, ᱱᱚᱣᱟ ᱨᱮ ᱥᱮᱞᱮᱫᱚᱜ ᱨᱮᱱᱟᱜ ᱯᱩᱨᱟᱹ ᱪᱮᱥᱴᱟᱭ ᱯᱮ ᱛᱟᱵᱚᱱ᱾ ᱟᱨ ᱠᱳᱥᱤᱥ ᱯᱮ ᱱᱚᱰᱮ ᱠᱷᱚᱱ ᱟᱹᱰᱤ ᱜᱟᱱ ᱡᱤᱱᱤᱥ ᱠᱟᱛᱷᱟ ᱯᱮ ᱪᱮᱫᱚᱜᱼᱟ, ᱠᱟᱛᱷᱟ ᱱᱟᱯᱟᱭ ᱱᱚᱰᱮ ᱠᱷᱚᱱ ᱪᱮᱫ ᱠᱟᱛᱮ ᱯᱮ ᱪᱟᱞᱟᱜᱼᱟ, ᱟᱯᱟᱱ ᱟᱹᱯᱤᱱ ᱡᱟᱭᱜᱟ ᱨᱮᱯᱮ ᱠᱟᱹᱢᱤ ᱫᱟᱲᱮᱭᱟᱜᱼᱟ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨᱚ ᱡᱟᱦᱟᱸ ᱜᱮ ᱟᱯᱮᱭᱟᱜ ᱠᱩᱠᱞᱤ ᱠᱚ ᱛᱟᱦᱮᱱᱟ, ᱟᱨ ᱱᱩᱱᱟᱹᱜ ᱜᱷᱟᱹᱲᱤᱡ ᱟᱯᱮ ᱱᱚᱣᱟ ᱵᱷᱤᱰᱤᱭᱳ ᱯᱮ ᱧᱮᱞ ᱠᱮᱜᱼᱟ, ᱥᱮᱭᱟᱨ ᱠᱮᱜᱼᱟ ᱯᱮ ᱛᱟᱵᱚᱱ, ᱠᱚᱢᱮᱱᱴ ᱠᱮᱜᱼᱟ ᱯᱮ, ᱞᱟᱭᱤᱠ ᱠᱮᱜᱼᱟ ᱯᱮ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱟᱥᱟᱭᱟᱞᱤᱧ ᱱᱚᱝᱠᱟ ᱜᱮ ᱟᱨᱦᱚᱸ ᱟᱯᱮ ᱠᱚᱣᱟᱜ ᱫᱟᱭᱟ ᱛᱟᱦᱮᱱᱟ, ᱫᱩᱞᱟᱹᱲ ᱛᱟᱦᱮᱱᱟ, ᱛᱷᱩᱢ ᱛᱟᱦᱮᱱᱟ, ᱟᱨ ᱱᱚᱝᱠᱟ ᱜᱮ ᱟᱯᱮ ᱯᱮ ᱠᱟᱹᱢᱤᱭᱟ ᱟᱨ ᱥᱟᱱᱟᱢ ᱛᱮᱵᱚᱱ ᱠᱟᱹᱢᱤᱭᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱫᱚᱦᱲᱟ ᱛᱮ ᱥᱟᱹᱜᱩᱱ ᱡᱚᱦᱟᱨ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱠᱮᱪᱮᱫᱮᱜᱼᱟ᱾ ᱱᱤᱭᱟᱹ ᱠᱚ ᱢᱮᱱ ᱠᱟᱛᱮ ᱜᱮ ᱢᱟ ᱥᱟᱹᱜᱩᱱ ᱡᱚᱦᱟᱨ᱾